ᱥᱟᱱᱟᱢ ᱠᱚ ᱥᱟᱹᱜᱩᱱ ᱫᱟᱨᱟᱢ, ᱥᱟᱶᱛᱮ ᱥᱟᱹᱜᱩᱱ ᱥᱮᱛᱟᱜ᱾ ᱤᱭᱩᱴᱩᱵᱽ ᱨᱮᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢᱮᱫ ᱯᱮᱭᱟᱹᱧ᱾ ᱟᱨ ᱢᱟ ᱞᱚᱜᱚᱱ ᱞᱚᱜᱚᱱ ᱱᱚᱣᱟ ᱞᱟᱭᱤᱵᱷ ᱠᱞᱟᱥ ᱫᱚ ᱡᱚᱭᱮᱱ ᱛᱟᱵᱚᱱ ᱯᱮ, ᱦᱮᱸ ᱥᱮ᱾ ᱟᱨ ᱚᱱᱟ ᱞᱮᱠᱟᱛᱮ ᱛᱮᱦᱮᱧᱟᱜ ᱡᱟᱦᱟᱸ ᱥᱮᱴ ᱨᱮᱱᱟᱜ ᱡᱮᱱᱟᱨᱮᱞ ᱯᱮᱯᱟᱨ ᱠᱩᱠᱞᱤ ᱥᱟᱠᱟᱢ, ᱚᱱᱟ ᱵᱚᱱ ᱜᱟᱞᱚᱪᱟ᱾ ᱟᱨ ᱚᱱᱟ ᱞᱮᱠᱟᱛᱮ ᱛᱮᱦᱮᱧᱟᱜ ᱡᱟᱦᱟᱸ ᱜᱟᱞᱚᱪ ᱨᱮᱱᱟᱜ ᱥᱟᱛᱟᱢ ᱛᱟᱵᱚᱱ, ᱚᱱᱟ ᱵᱚᱱ ᱜᱟᱞᱚᱪᱟ᱾ ᱱᱚᱰᱮ ᱢᱤᱫᱴᱟᱝ ᱠᱩᱠᱞᱤ ᱥᱟᱠᱟᱢ ᱯᱮ ᱧᱮᱞ ᱫᱟᱲᱮᱭᱟᱜ ᱠᱟᱱᱟ, ᱡᱟᱦᱟᱸ ᱫᱚ ᱯᱟᱨᱚᱢᱮᱱ ᱡᱟᱦᱟᱸ ᱥᱮᱴ ᱵᱤᱱᱤᱰ 2024 ᱰᱤᱥᱮᱢᱵᱚᱨ ᱨᱮ, ᱦᱮᱸ ᱥᱮ, ᱚᱱᱟ ᱨᱮᱱᱟᱜ ᱜᱮ ᱱᱚᱣᱟ ᱢᱤᱫᱴᱟᱝ ᱠᱩᱠᱞᱤ ᱥᱟᱠᱟᱢ ᱟᱯᱮ ᱠᱚ ᱥᱟᱢᱟᱝ ᱨᱮ ᱟᱹᱜᱩ ᱦᱩᱭ ᱠᱟᱱᱟ᱾ ᱛᱚ ᱱᱚᱣᱟ ᱠᱩᱠᱞᱤ ᱥᱟᱠᱟᱢ ᱟᱹᱜᱩ ᱨᱮᱱᱟᱜ ᱵᱟᱨᱭᱟ ᱩᱫᱽᱫᱮᱥᱥᱚ ᱢᱮᱱᱟᱜ ᱟᱠᱟᱫᱟ, ᱡᱮ ᱥᱮᱴ ᱮᱵᱚᱝ ᱱᱮᱴ ᱨᱮ ᱚᱠᱟ ᱞᱮᱠᱟᱱ ᱴᱟᱭᱤᱯᱟᱜ ᱡᱟᱦᱟᱸ ᱫᱚ ᱠᱩᱠᱞᱤ ᱠᱚ ᱦᱤᱡᱩᱜ ᱠᱟᱱᱟ, ᱟᱨ ᱱᱚᱣᱟ ᱠᱩᱠᱞᱤ ᱠᱚᱜᱮ ᱡᱟᱦᱟᱸᱭ ᱰᱤᱮᱰ ᱥᱮ ᱵᱤᱮᱰ ᱯᱮ ᱠᱚᱨᱟᱣᱮᱫ ᱠᱟᱱᱟ, ᱴᱷᱤᱠ ᱚᱱᱠᱟᱱ ᱡᱟᱦᱟᱸ ᱫᱚᱠᱚ ᱢᱮᱛᱟᱜ ᱠᱟᱱᱟ ᱡᱮ ᱴᱤᱪᱤᱝ ᱮᱯᱴᱤᱴᱤᱭᱩᱰ, ᱦᱮᱸ ᱥᱮ᱾ ᱱᱚᱰᱮ ᱱᱚᱣᱟ ᱥᱤᱞᱮᱵᱟᱥ ᱨᱮᱦᱚᱸ ᱢᱮᱱᱟᱜ ᱟᱠᱟᱫᱟ, ᱢᱮᱱᱫᱚ ᱴᱤᱪᱤᱝ ᱮᱯᱴᱤᱴᱤᱭᱩᱰ ᱢᱮᱱᱛᱮ ᱢᱤᱫᱴᱟᱝ ᱯᱮᱨᱟ ᱢᱮᱱᱟᱜ ᱟᱠᱟᱫᱟ, ᱢᱟᱱᱮ ᱚᱫᱽᱫᱷᱟᱭ ᱢᱤᱫᱴᱟᱝ ᱢᱮᱱᱟᱜ ᱟᱠᱟᱫᱟ᱾ ᱛᱚ ᱚᱱᱟ ᱫᱚ ᱪᱮᱫ ᱠᱟᱱᱟ, ᱡᱮ ᱟᱯᱮ ᱯᱚᱨᱚᱵᱚᱨᱛᱤ ᱠᱷᱮᱛᱨᱮ ᱡᱟᱦᱟᱸᱭ ᱱᱮᱴ ᱵᱟ ᱥᱮᱴ ᱯᱮ ᱮᱢᱟ, ᱦᱮᱸ ᱥᱮ, ᱚᱱᱟ ᱫᱚ ᱠᱤᱱᱛᱩ ᱟᱯᱮᱭᱟᱜ ᱱᱮᱴ ᱵᱟᱝ ᱥᱮᱴ ᱫᱚ ᱵᱟᱝ, ᱮᱥᱮᱥᱥᱤ ᱡᱩᱫᱤ ᱯᱮ ᱮᱢᱟ, ᱛᱚ ᱱᱚᱣᱟ ᱴᱤᱪᱤᱝ ᱮᱯᱴᱤᱴᱤᱭᱩᱰ ᱫᱚ ᱠᱤᱱᱛᱩ ᱞᱟᱜᱟᱜ ᱛᱟᱯᱮᱭᱟ, ᱡᱟᱦᱟᱸ ᱫᱚ ᱦᱩᱭᱩᱜ ᱠᱟᱱᱟ ᱥᱤᱠᱠᱷᱟ ᱵᱤᱜᱽᱜᱟᱱ ᱨᱮᱱᱟᱜ ᱢᱤᱫᱴᱟᱝ ᱯᱟᱨᱴ, ᱟᱨ ᱚᱱᱟ ᱯᱟᱨᱴ ᱫᱚ ᱠᱤᱱᱛᱩ ᱛᱟᱦᱮᱱ ᱜᱮᱭᱟ, ᱦᱮᱸ ᱥᱮ᱾ ᱴᱮᱴ ᱠᱷᱮᱛᱨᱮ ᱛᱟᱦᱮᱱᱟ, ᱟᱨ ᱯᱤᱴᱮᱴ ᱠᱷᱮᱛᱨᱮ ᱦᱚᱸ ᱠᱤᱱᱛᱩ ᱱᱚᱣᱟ ᱡᱟᱦᱟᱸ ᱥᱟᱛᱟᱢ, ᱚᱱᱟ ᱫᱚ ᱛᱟᱦᱮᱱ ᱜᱮᱭᱟ᱾ ᱴᱷᱤᱠ ᱚᱱᱠᱟᱱᱟᱜ ᱠᱩᱠᱞᱤ ᱠᱚᱜᱮ ᱱᱚᱣᱟ ᱡᱟᱦᱟᱸ ᱡᱮᱱᱟᱨᱮᱞ ᱯᱮᱯᱟᱨ ᱨᱮᱫᱚ ᱠᱤᱱᱛᱩ ᱜᱟᱞᱚᱪ ᱠᱟᱱᱟ, ᱚᱱᱠᱟᱱᱟᱜ ᱠᱩᱠᱞᱤ ᱜᱮ ᱢᱮᱱᱟᱜ ᱟᱠᱟᱫᱟ᱾ ᱛᱚ ᱚᱱᱠᱟᱱᱟᱜ ᱠᱩᱠᱞᱤ ᱯᱮ ᱧᱟᱢᱟ, ᱡᱟᱦᱟᱸ ᱫᱚ ᱯᱚᱨᱚᱵᱚᱨᱛᱤ ᱠᱷᱮᱛᱨᱮ ᱴᱮᱴ ᱦᱩᱭᱩᱜ ᱟᱨ ᱯᱨᱟᱭᱢᱟᱨᱤ ᱴᱮᱴ ᱦᱩᱭᱩᱜ, ᱮᱥᱮᱥᱥᱤ ᱦᱩᱭᱩᱜ ᱥᱮ ᱟᱯᱟᱨ ᱴᱮᱴ ᱦᱩᱭᱩᱜ, ᱛᱚ ᱱᱚᱣᱟ ᱠᱚ ᱵᱟᱝ ᱫᱚ ᱱᱚᱣᱟ ᱡᱟᱦᱟᱸ ᱡᱮᱱᱟᱨᱮᱞ ᱯᱮᱯᱟᱨ ᱠᱟᱱᱟ, ᱛᱚ ᱱᱚᱝᱠᱟᱱᱟᱜ ᱴᱟᱭᱤᱯᱟᱜ ᱠᱩᱠᱞᱤ ᱠᱚ ᱠᱤᱱᱛᱩ ᱟᱯᱮ ᱯᱚᱨᱚᱵᱚᱨᱛᱤ ᱨᱮᱯᱮ ᱧᱟᱢ ᱫᱟᱲᱮᱭᱟᱜᱼᱟ᱾ ᱚᱱᱟ ᱞᱮᱠᱟᱛᱮ ᱱᱚᱣᱟ ᱡᱮᱱᱟᱨᱮᱞ ᱠᱩᱠᱞᱤ ᱥᱟᱠᱟᱢ ᱫᱚ ᱜᱟᱞᱚᱪ ᱨᱮᱱᱟᱜ ᱥᱟᱛᱟᱢ ᱞᱮᱠᱟᱛᱮ ᱱᱚᱰᱮ ᱟᱯᱮ ᱠᱚ ᱥᱟᱢᱟᱝ ᱨᱮ ᱟᱹᱜᱩ ᱦᱩᱭ ᱠᱟᱱᱟ, ᱦᱮᱸ ᱥᱮ᱾ ᱛᱚ ᱱᱚᱣᱟ ᱠᱩᱠᱞᱤ ᱯᱮ ᱧᱮᱞ ᱞᱮᱠᱷᱟᱱ ᱛᱚᱵᱮ ᱯᱮ ᱵᱩᱡᱷᱟᱹᱣ ᱫᱟᱲᱮᱭᱟᱜᱼᱟ ᱡᱮ ᱪᱮᱫᱟᱜ ᱱᱚᱣᱟ ᱢᱮᱱ ᱦᱩᱭᱩᱜ ᱠᱟᱱᱟ, ᱥᱮ ᱯᱚᱨᱚᱵᱚᱨᱛᱤ ᱠᱷᱮᱛᱨᱮ ᱪᱮᱫ ᱞᱮᱠᱟᱱ ᱴᱟᱭᱤᱯᱟᱜ ᱠᱩᱠᱞᱤ ᱠᱚ ᱦᱮᱡ ᱫᱟᱲᱮᱭᱟᱜᱼᱟ, ᱦᱮᱸ ᱥᱮ᱾ ᱱᱚᱰᱮ ᱡᱩᱫᱤ ᱯᱮ ᱧᱮᱞᱟ ᱡᱮ ᱱᱚᱰᱮ ᱯᱳᱭᱞᱳ ᱠᱩᱠᱞᱤ ᱱᱚᱰᱮ ᱧᱮᱞ ᱛᱟᱵᱚᱱ ᱯᱮ, ᱦᱮᱸ ᱥᱮ᱾ ᱱᱚᱰᱮ ᱞᱟᱹᱭ ᱫᱟᱭ ᱡᱮ ᱪᱮᱫ ᱵᱟᱝᱞᱟ ᱛᱮ ᱢᱮᱱᱟᱜ ᱟᱠᱟᱫᱟ, নিম্নলিখিত কোনটি থিসিস এবং গবেষণামূলক প্রবন্ধে সাধারণত দেখা যায় না। ভূমিকা এবং স্বীকৃতি, পদ্ধতি এবং তথ্যসূত্র, ISSN, impact factor এবং ফলাফল এবং উপসংহার। ᱛᱚ ᱱᱚᱣᱟ ᱫᱚ ᱚᱠᱟᱴᱟᱜ ᱞᱟᱹᱱᱟᱹᱭ ᱥᱚᱦᱤᱭᱟ ᱥᱮ ᱡᱚᱛᱷᱟᱛ ᱛᱮᱞᱟ ᱦᱩᱭᱩᱜ ᱠᱟᱱᱟ? ᱛᱚ ᱱᱚᱣᱟ ᱞᱟᱹᱭ ᱦᱩᱭᱩᱜ ᱛᱟᱵᱚᱱ ᱯᱮ᱾ ᱱᱚᱜᱼᱚᱭ ᱡᱮ ᱡᱮᱢᱚᱱ ᱛᱷᱤᱥᱤᱥ ᱮᱵᱚᱝ ᱜᱚᱵᱮᱥᱚᱱᱟᱢᱩᱞᱚᱠ ᱯᱨᱚᱵᱚᱱᱫᱷᱮ ᱫᱮᱠᱷᱟ ᱡᱟᱭ ᱱᱟ, ᱱᱚᱣᱟ ᱫᱚ ᱡᱚᱠᱷᱚᱱ ᱮᱢ ᱮ ᱨᱮᱱ ᱡᱟᱦᱟᱸ ᱯᱟᱹᱴᱷᱩᱣᱟᱹ ᱠᱟᱱᱟ ᱯᱮ, ᱩᱱᱠᱩ ᱫᱚ ᱠᱤᱱᱛᱩ ᱡᱚᱠᱷᱚᱱ ᱢᱤᱫᱴᱟᱝ ᱡᱮᱱᱟᱨᱮᱞ, ᱡᱮᱱᱟᱨᱮᱞ ᱫᱚ ᱵᱟᱝ, ᱥᱯᱮᱥᱟᱞ ᱯᱮᱯᱟᱨ ᱚᱞ ᱦᱩᱭᱩᱜ ᱛᱟᱯᱮᱭᱟ, ᱩᱱ ᱚᱠᱛᱚ ᱱᱚᱣᱟ ᱠᱚᱫᱚ ᱠᱤᱱᱛᱩ ᱡᱟᱹᱨᱩᱲ ᱢᱮᱱᱟᱜ ᱟᱠᱟᱫᱟ, ᱦᱮᱸ ᱥᱮ᱾ ᱟᱨ ᱡᱟᱦᱟᱸᱭ ᱯᱮ ᱮᱢ ᱮ ᱯᱮ ᱯᱟᱨᱚᱢ ᱠᱟᱜ ᱠᱷᱟᱱ, ᱛᱚ ᱩᱱᱠᱩ ᱯᱟᱹᱴᱷᱩᱣᱟᱹ ᱠᱚ ᱞᱟᱹᱜᱤᱫ ᱫᱚ ᱱᱚᱣᱟ ᱫᱚ ᱪᱮᱫ ᱠᱟᱱᱟ ᱡᱮ ᱟᱯᱮ ᱱᱚᱣᱟ ᱯᱮ ᱠᱚᱨᱟᱣ ᱟᱠᱟᱫᱟ, ᱛᱷᱤᱥᱤᱥ ᱮᱵᱚᱝ ᱜᱚᱵᱮᱥᱚᱱᱟᱢᱩᱞᱚᱠ ᱯᱨᱚᱵᱚᱱᱫᱷᱚ ᱢᱚᱫᱽᱫᱷᱮ ᱚᱠᱟᱴᱟᱜ ᱵᱟᱝ ᱧᱮᱞ ᱧᱟᱢᱚᱜᱼᱟ, ᱦᱮᱸ ᱥᱮ᱾ ᱵᱷᱩᱢᱤᱠᱟ ᱮᱵᱚᱝ ᱥᱤᱠᱨᱤᱛᱤ, ᱯᱚᱫᱽᱫᱷᱚᱛᱤ ᱮᱵᱚᱝ ᱛᱚᱛᱛᱷᱚ ᱥᱩᱛᱨᱚ, ᱥᱮ ᱥᱤ ᱨᱮᱱᱟᱜ ISSN, impact factor ᱟᱨ ᱯᱷᱚᱞᱟᱯᱷᱚᱞ ᱮᱵᱚᱝ ᱩᱯᱚᱥᱚᱝᱦᱟᱨ᱾ ᱱᱚᱰᱮ ᱫᱚ ᱠᱤᱱᱛᱩ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱥᱤ ᱨᱮᱱᱟᱜ, ᱦᱮᱸ, ᱱᱚᱣᱟᱴᱟᱜ ᱠᱟᱱᱟ ᱡᱚᱛᱷᱟᱛ ᱛᱮᱞᱟ᱾ ᱠᱤᱱᱛᱩ ᱱᱚᱣᱟ ᱠᱚᱫᱚ ᱠᱤᱱᱛᱩ ᱡᱚᱠᱷᱚᱱ ᱛᱷᱤᱥᱤᱥ ᱵᱟ ᱜᱚᱵᱮᱥᱚᱱᱟᱢᱩᱞᱚᱠ ᱚᱱᱠᱟᱱᱟᱜ ᱢᱤᱫᱴᱟᱝ ᱥᱯᱮᱥᱟᱞ ᱯᱮᱯᱟᱨ ᱚᱞ ᱦᱩᱭᱩᱜᱼᱟ, ᱱᱚᱣᱟ ᱠᱚ ᱯᱮᱭᱟ ᱮ, ᱵᱤ ᱟᱨ ᱰᱤ, ᱱᱚᱣᱟ ᱠᱚᱫᱚ ᱛᱟᱦᱮᱱᱟ, ᱥᱮ ᱱᱚᱣᱟ ᱠᱚᱫᱚ ᱛᱟᱦᱮᱱ ᱞᱟᱹᱠᱛᱤ ᱠᱟᱱᱟ᱾ ᱠᱤᱱᱛᱩ ᱚᱱᱟ ᱡᱟᱦᱟᱸ ISSN, ᱱᱚᱣᱟ ᱫᱚ ᱢᱤᱫᱴᱟᱝ ᱵᱟᱨᱠᱳᱰ ᱞᱮᱠᱟ, ᱢᱤᱫᱴᱟᱝ ᱯᱩᱛᱷᱤ ᱨᱮᱱᱟᱜ ᱢᱤᱫᱴᱟᱝ ᱵᱟᱨᱠᱳᱰ ᱦᱩᱭᱩᱜᱼᱟ, ᱦᱮᱸ ᱥᱮ, ᱢᱤᱫᱴᱟᱝ ᱛᱟᱦᱮᱱᱟ᱾ ᱚᱱᱟ ᱫᱚ ᱟᱞᱟᱫᱟ ᱨᱮᱱᱟᱜ ᱵᱮᱯᱟᱨ᱾ ᱡᱚᱠᱷᱚᱱ ᱱᱚᱣᱟ ᱫᱚ ᱯᱩᱛᱷᱤ ᱞᱮᱠᱟᱛᱮ ᱪᱷᱟᱯᱟ ᱩᱰᱩᱝᱚᱜᱼᱟ, ᱛᱚᱠᱷᱚᱱ ᱱᱚᱣᱟ ISSN ᱫᱚ ᱡᱟᱦᱟᱸ ᱯᱟᱵᱽᱞᱤᱠᱮᱥᱚᱱ ᱠᱷᱚᱱ ᱯᱩᱛᱷᱤ ᱪᱷᱟᱯᱟᱜ ᱠᱟᱱᱟ, ᱩᱱᱤ ᱚᱱᱟ ᱫᱚᱭ ᱠᱚᱨᱟᱣ ᱦᱚᱪᱚᱭᱟ᱾ ᱱᱚᱣᱟ ᱮᱢ ᱦᱚᱪᱚ ᱦᱚᱸ ᱜᱟᱱᱚᱜᱼᱟ, ᱟᱨ ᱵᱟᱠᱷᱟᱱ ᱵᱟᱝ ᱠᱟᱛᱮ ᱦᱚᱸ ᱠᱚᱛᱚᱠ ᱜᱩᱞᱟᱹ᱾ ᱱᱚᱣᱟ ᱫᱚ ᱢᱤᱫᱴᱟᱝ ᱥᱯᱮᱥᱟᱞ ᱠᱳᱰ ᱠᱟᱱᱟ, ᱡᱟᱦᱟᱸ ᱫᱚ ᱡᱚᱛᱚ ᱯᱩᱛᱷᱤ ᱨᱮᱫᱚ ᱵᱟᱝ ᱛᱟᱦᱮᱸ ᱫᱟᱲᱮᱭᱟᱜᱼᱟ᱾ ᱡᱟᱦᱟᱸᱭ ᱡᱩᱫᱤ ᱢᱚᱱᱮᱭᱟᱭ ᱡᱮ ᱚᱱᱟ ᱢᱤᱫᱴᱟᱝ ᱠᱳᱣᱟᱞᱤᱴᱤ ᱮᱱᱰ ᱡᱟᱦᱟᱸ ᱯᱩᱛᱷᱤ ᱠᱟᱱᱟ, ᱛᱚ ᱚᱱᱟ ᱞᱮᱠᱟᱛᱮ ᱡᱩᱫᱤ ᱪᱷᱟᱯᱟ ᱩᱰᱩᱝ ᱦᱚᱪᱚᱭᱟᱭ, ᱮᱸᱰᱮᱠᱷᱟᱱ ᱚᱱᱟ ᱫᱚᱠᱚ ᱮᱢᱟᱜᱼᱟ᱾ ᱤᱱᱟᱹ ᱯᱚᱨᱮ ᱠᱩᱠᱞᱤ ᱡᱟᱦᱟᱸ ᱢᱮᱱᱟᱜ ᱠᱟᱫᱟ 2 ᱱᱚᱢᱵᱟᱨ ᱨᱮ, ᱡᱮ ᱞᱟᱹᱭ ᱫᱟᱭ ᱡᱮ নিম্নলিখিতগুলি থেকে গবেষণার সাথে যুক্ত সঠিক জোড়টি চিহ্নিত করুন। Rationale of the study, emergency of the study, method, procedure, method R procedure, abstract R summary point, discussion এবং জেনারেলাইজেশন। ᱦᱮᱸ, ᱱᱚᱣᱟ ᱢᱩᱫᱽᱨᱮ ᱚᱠᱟᱴᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱦᱩᱭ ᱫᱟᱲᱮᱭᱟᱜᱼᱟ? ᱦᱮᱸ ᱥᱮ, ᱱᱚᱣᱟ ᱨᱮᱱᱟᱜ ᱦᱚᱸ ᱡᱟᱦᱟᱸ ᱫᱚ ᱦᱩᱭᱩᱜ ᱠᱟᱱᱟ ᱚᱯᱥᱮᱱ ᱥᱤ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ, ᱢᱮᱱᱫᱚ ᱟᱵᱥᱴᱨᱟᱠᱴ ᱮᱵᱚᱝ ᱥᱟᱢᱟᱨᱤ ᱯᱚᱭᱮᱱᱴ, ᱱᱚᱣᱟ ᱠᱤᱱᱛᱩ ᱜᱚᱵᱮᱥᱚᱱᱟᱨ ᱥᱚᱝᱜᱮ ᱥᱮ ᱜᱚᱵᱮᱥᱚᱱᱟᱨ ᱥᱟᱛᱷᱮ ᱡᱩᱠᱛᱚ ᱥᱚᱴᱷᱤᱠ ᱡᱚᱲᱟ ᱠᱟᱱᱟ, ᱦᱮᱸ ᱥᱮ᱾ ᱠᱤᱱᱛᱩ ᱱᱚᱣᱟ ᱠᱤᱱ ᱵᱟᱱᱟᱨ ᱜᱮ ᱜᱚᱵᱮᱥᱚᱱᱟᱨ ᱥᱟᱶᱛᱮ ᱥᱮᱞᱮᱫ ᱢᱮᱱᱟᱜ ᱟᱠᱟᱫᱟ ᱥᱮ ᱡᱩᱠᱛᱚ ᱛᱷᱟᱠᱵᱮ᱾ ᱛᱚ ᱤᱱᱟᱹ ᱯᱚᱨᱮ 3 ᱱᱚᱢᱵᱟᱨ ᱨᱮ ᱠᱩᱠᱞᱤ ᱡᱟᱦᱟᱸ ᱢᱮᱱᱟᱜ ᱟᱠᱟᱫᱟ ᱡᱮ ᱵᱷᱟᱨᱚᱛᱵᱚᱨᱥᱮ National Institutional Ranking Framework-এর প্যারামিটার হলো, ᱦᱮᱸ, ভারতবর্ষে ন্যাশনাল ইনস্টিটিউশনাল র‍্যাঙ্কিং ফ্রেমওয়ার্কের প্যারামিটার হলো শিক্ষক ছাত্র অনুপাত, গবেষণা প্রকল্প, নিযুক্তিকরণ, ইইউজি, পিজি এবং পিএইচডি প্রোগ্রাম, জনসংখ্যা কর্মসূচি। বি ᱨᱮ ᱢᱮᱱᱟᱜ ᱟᱠᱟᱫᱟ teaching, learning and resource, perception, views of stakeholders, UG, PG, student এবং রিসোর্সেস। ᱦᱮᱸ, ᱤᱱᱟᱹ ᱯᱚᱨᱮ ᱢᱮᱱᱟᱜ ᱟᱠᱟᱫᱟ ᱥᱤ ᱨᱮ teaching and learning, research, views of student, research project, funding, information and communication technology, perception. R D ᱨᱮ ᱢᱮᱱᱟᱜ ᱟᱠᱟᱫᱟ teaching, learning and resource, research and professional practice, graduation outcomes, outreach and inclusive, perception. ᱦᱮᱸ ᱥᱮ, ᱱᱚᱣᱟ ᱠᱚ ᱢᱩᱫᱽᱨᱮ ᱚᱠᱟ ᱠᱚ ᱵᱷᱟᱨᱚᱛᱵᱚᱨᱥᱚ ᱨᱮᱱᱟᱜ ᱡᱟᱦᱟᱸ National Institution Ranking Framework parameter ᱚᱠᱟ ᱞᱮᱠᱟᱛᱮ ᱱᱚᱣᱟ ᱠᱚᱭ ᱪᱤᱠᱟᱹᱭᱮᱫ ᱫᱟᱭ, ᱛᱩᱞᱟᱹᱡᱚᱠᱷᱟᱭᱮᱫᱟᱭ ᱥᱮ ᱢᱟᱯᱮᱫ ᱠᱟᱱᱟᱭ᱾ ᱛᱚ ᱱᱚᱣᱟ ᱨᱮᱱᱟᱜ ᱮ, ᱵᱤ, ᱥᱤ, ᱰᱤ ᱢᱩᱫᱽᱨᱮ ᱚᱠᱟᱴᱟᱜ ᱫᱷᱟᱨᱟ ᱞᱮᱠᱟᱛᱮ ᱚᱠᱟᱴᱟᱜ ᱱᱤᱭᱚᱢ ᱠᱚ ᱯᱷᱚᱞᱳ ᱠᱟᱛᱮᱫ ᱚᱱᱟ ᱯᱮᱨᱟᱢᱤᱴᱟᱨ ᱪᱤᱠᱟᱹᱭᱮᱫᱟ, ᱛᱩᱞᱟᱹ ᱡᱚᱠᱷᱟᱭᱮᱫᱟᱭ ᱥᱮ ᱢᱟᱯ ᱮᱫᱟᱭ, ᱱᱚᱣᱟ ᱠᱟᱛᱷᱟ ᱱᱚᱰᱮ ᱞᱟᱹᱭ ᱦᱚᱪᱚᱭᱮᱫᱟᱭ᱾ ᱦᱮᱸ ᱥᱮ, ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱦᱩᱭᱩᱜ ᱠᱟᱱᱟ, ᱚᱯᱥᱮᱱ ᱰᱤ ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱮᱢ ᱠᱟᱱᱟ᱾ Teaching, learning and research and professional practice, graduation outcome, outreach ᱮᱵᱚᱝ ᱤᱱᱠᱞᱩᱥᱤᱵᱷ ᱯᱟᱨᱥᱮᱯᱥᱮᱱ, ᱱᱚᱣᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱰᱤ ᱨᱮᱱᱟᱜ᱾ ᱤᱱᱟᱹ ᱯᱚᱨᱮ ᱵᱚᱱ ᱧᱮᱞᱟ ᱡᱮ 4 ᱱᱟᱢᱵᱟᱨ ᱠᱩᱠᱞᱤ, ᱡᱮ ᱞᱟᱹᱭᱫᱟᱭ ঐতিহাসিক গবেষণার মূল্যায়নে এক্সটার্নাল ক্রিটিসিজম বলতে বোঝায়, হ্যাঁ, উৎসের উপাদানের প্রয়োজনীয়তা, উপাদান এবং বিষয়বস্তুর সহজলভ্যতা, বিষয়বস্তুর অভ্রান্ত ও বিশ্বাসযোগ্যতা, কোনো নথির সত্যতা এবং অকৃত্রিমতা। ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ, ᱱᱚᱣᱟ ᱫᱚ ᱚᱠᱟᱴᱟᱜ ᱦᱩᱭᱩᱜᱼᱟ? ᱡᱮ ᱱᱚᱣᱟ ᱫᱚ ঐতিহাসিক গবেষণার মূল্যায়ন ᱮᱠᱥᱴᱟᱨᱱᱟᱞ ᱠᱨᱤᱴᱤᱥᱤᱡᱚᱢ ᱢᱮᱱᱛᱮ ᱚᱠᱟ ᱠᱚ ᱢᱮᱛᱟᱜ ᱠᱟᱱᱟ, ᱡᱟᱦᱟᱸ ᱫᱚ ᱩᱛᱥᱟᱹᱣ ᱥᱮ ᱩᱫᱽᱜᱟᱹᱣᱱᱟᱜ ᱩᱯᱟᱫᱟᱱᱮᱨ ᱞᱟᱹᱠᱛᱤ ᱠᱟᱱᱟ᱾ ᱩᱯᱟᱫᱟᱱ ᱟᱨ ᱚᱱᱟ ᱵᱤᱥᱚᱭ ᱵᱚᱥᱛᱩ ᱨᱮᱱᱟᱜ ᱥᱚᱦᱚᱡᱽ ᱞᱚᱵᱷᱭᱚᱛᱟ ᱢᱮᱱᱫᱚ ᱥᱚᱥᱛᱟ ᱨᱮᱱᱟᱜ ᱥᱤ ᱨᱮ ᱢᱮᱱᱟᱜ ᱠᱟᱫᱟ ᱵᱤᱥᱚᱭ ᱵᱚᱥᱛᱩᱨ ᱚᱵᱷᱨᱟᱱᱛᱚᱛᱟ ও বিশ্বাসযোগ্যতা, ᱟᱨ ᱰᱤ ᱨᱮ ᱢᱮᱱᱟᱜ ᱠᱟᱫᱟ ᱠᱳᱱᱳ ᱱᱚᱛᱷᱤᱨ ᱥᱚᱛᱭᱚᱛᱟ ᱮᱵᱚᱝ ᱚᱠᱨᱤᱛᱨᱤᱢᱚᱛᱟ᱾ ᱦᱮᱸᱥᱮ? ᱛᱚ ᱱᱚᱣᱟ ᱨᱮᱱᱟᱜ ᱡᱟᱦᱟᱸ ᱡᱚᱛᱷᱟᱛ ᱞᱟᱹᱱᱟᱹᱭ ᱥᱮ ᱥᱚᱦᱤ ᱞᱟᱹᱱᱟᱹᱭ ᱠᱟᱱᱟ, ᱚᱱᱟ ᱫᱚ ᱦᱩᱭᱩᱜ ᱠᱟᱱᱟ ᱰᱤ ᱨᱮᱱᱟᱜ, ᱦᱮᱸᱥᱮ, ᱠᱳᱱᱳ ᱱᱚᱛᱷᱤᱨ ᱥᱚᱛᱭᱚᱛᱟ ᱮᱵᱚᱝ ᱚᱠᱨᱤᱛᱨᱤᱢᱚᱛᱟ᱾ ᱦᱮᱸ, ᱱᱚᱣᱟ ᱦᱩᱭᱩᱜ ᱠᱟᱱᱟ ᱡᱚᱛᱷᱟᱛ ᱞᱟᱹᱱᱟᱹᱭ ᱥᱮ ᱥᱚᱦᱤ ᱞᱟᱹᱱᱟᱹᱭ᱾ ᱤᱱᱟᱹ ᱯᱚᱨᱮ ᱡᱟᱦᱟᱸ ᱫᱚ ᱢᱮᱱᱟᱜ ᱟᱠᱟᱫᱟ ᱡᱮ 5 ᱱᱟᱢᱵᱟᱨ ᱨᱮ, গবেষণায় ইন্ডিপেন্ডেন্ট ভেরিয়েবল হলো কৌশলে চালিত করা যায়, কোনো গবেষণা স্থির থাকে, মাপা যায় না আর শুধুমাত্র গোনা যায়। ᱦᱮᱸ ᱥᱮ, ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱮ ᱨᱮᱱᱟᱜ, কৌশলে চালিত করা যায়, গবেষণায় ইন্ডিপেন্ডেন্ট ভেরিয়েবল হলো কৌশলে চালিত করা যায়। ᱱᱚᱣᱟ ᱮ, ᱚᱯᱥᱮᱱ ᱮ ᱦᱚᱪᱪᱷᱮ ᱥᱚᱴᱷᱤᱠ ᱩᱛᱛᱚᱨ ᱥᱮ ᱥᱚᱴᱷᱤᱠ ᱮᱱᱥᱟᱨ᱾ এর পরবর্তী হচ্ছে যে প্রচলিত মুখোমুখি ব্যবস্থা, হ্যাঁ, প্রচলিত মুখোমুখি ব্যবস্থা শিক্ষার মডেলের সঙ্গে প্রযুক্তির সহায়তা প্রস্তুত শিক্ষাবস্তুর মিশ্রণের ফলে যে মডেল রূপ তৈরি হয়, তাকে বলা হয় কনস্ট্রাকটিভ লার্নিং। ICT ভিত্তিক শিক্ষণ, ᱵᱞᱮᱱᱰᱮᱰ ᱥᱤᱠᱠᱷᱟ ᱮᱵᱚᱝ ᱢᱩᱠᱛᱚ ᱳᱯᱮᱱ ᱥᱤᱠᱠᱷᱟ᱾ ᱦᱮᱸ ᱥᱮ? ᱱᱚᱣᱟ ᱠᱚ ᱢᱩᱫᱽᱨᱮ ᱚᱠᱟᱴᱟᱜ ᱥᱚᱦᱤ ᱞᱟᱹᱱᱟᱹᱭ ᱥᱮ ᱡᱚᱛᱷᱟᱛ ᱛᱮᱞᱟ ᱠᱟᱱᱟ, ᱱᱚᱣᱟ ᱫᱚ ᱞᱟᱹᱭ ᱛᱟᱵᱚᱱ ᱯᱮ᱾ ᱦᱮᱸ ᱥᱮ? ᱱᱚᱣᱟ ᱫᱚ ᱦᱩᱭᱩᱜ ᱠᱟᱱᱟ ᱚᱯᱥᱮᱱ ᱱᱟᱢᱵᱟᱨ C ᱨᱮᱱᱟᱜ ᱫᱚ ᱵᱞᱮᱱᱰᱮᱰ ᱥᱤᱠᱠᱷᱟ᱾ ᱦᱮᱸ ᱥᱮ? ᱦᱚᱸᱜᱼᱚᱭ ᱡᱮ ᱱᱚᱣᱟ ᱢᱤᱫᱴᱟᱝ, ᱡᱟᱦᱟᱸ ᱱᱚᱣᱟᱴᱟᱜ ᱠᱩᱠᱞᱤ ᱠᱟᱱᱟ, 6 ᱱᱟᱢᱵᱟᱨ ᱠᱩᱠᱞᱤ, প্রচলিত মুখোমুখি শিক্ষা ব্যবস্থা মডেলের সঙ্গে প্রযুক্তির সহায়তা প্রস্তুত শিক্ষাবস্তুর মিশ্রণের ফলে যে মডেল রূপ তৈরি হয়, তাকে বলা হয় ᱵᱞᱮᱱᱰᱮᱰ ᱥᱤᱠᱠᱷᱟ᱾ ᱛᱚ ᱱᱚᱣᱟ ᱡᱟᱦᱟᱸ ᱠᱩᱠᱞᱤ ᱠᱟᱱᱟ, ᱡᱮ ᱚᱱᱮ ᱡᱟᱦᱟᱸᱧ ᱞᱟᱹᱭᱮᱫ ᱛᱟᱦᱮᱸ ᱠᱟᱱᱟ, D.Ed ᱮᱵᱚᱝ B.Ed ᱠᱷᱮᱛᱨᱮ ᱡᱟᱦᱟᱸᱭ ᱯᱟᱹᱴᱷᱩᱣᱟᱹ ᱠᱚᱯᱮ ᱯᱟᱲᱦᱟᱜ ᱠᱟᱱᱟ, ᱛᱚ ᱱᱚᱣᱟ ᱡᱮᱱᱟᱨᱮᱞ ᱯᱮᱯᱟᱨ ᱫᱚ ᱠᱤᱱᱛᱩ ᱟᱹᱰᱤ ᱵᱷᱮᱨᱤ ᱤᱢᱯᱚᱨᱴᱮᱱᱴ ᱜᱮᱭᱟ, ᱦᱮᱸ ᱥᱮ? ᱛᱚ ᱩᱱ ᱠᱷᱮᱛᱨᱮ ᱥᱮ ᱩᱱᱠᱩ ᱯᱟᱹᱴᱷᱩᱣᱟᱹ ᱫᱚ ᱠᱤᱱᱛᱩ ᱱᱚᱣᱟ ᱡᱮᱱᱟᱨᱮᱞ ᱱᱮᱴ ᱥᱮᱴ ᱨᱮᱱᱟᱜ ᱡᱟᱦᱟᱸ ᱡᱮᱱᱟᱨᱮᱞ ᱯᱮᱯᱟᱨ ᱥᱟᱶᱛᱮ ᱯᱚᱨᱚᱵᱚᱨᱛᱤ ᱠᱷᱮᱛᱨᱮ ᱴᱮᱴ ᱮᱵᱚᱝ ᱯᱤᱴᱮᱴ ᱢᱮᱱᱫᱚ SSC ᱞᱮᱵᱮᱞ ᱨᱮᱱᱟᱜ ᱡᱟᱦᱟᱸ ᱯᱨᱤᱞᱤᱢᱤᱱᱟᱨᱤ ᱴᱮᱥᱴ ᱦᱩᱭᱩᱜᱼᱟ, ᱚᱱᱟ ᱨᱮ ᱠᱤᱱᱛᱩ ᱟᱹᱰᱤ ᱟᱭᱢᱟ ᱠᱩᱠᱞᱤ ᱜᱮ ᱜᱚᱲᱚ ᱥᱚᱯᱚᱦᱚᱫ ᱯᱮ ᱧᱟᱢᱟ, ᱦᱮᱸ ᱥᱮ? ᱛᱚ ᱚᱱᱟ ᱞᱮᱠᱟᱛᱮ ᱱᱚᱣᱟ ᱡᱟᱦᱟᱸ ᱥᱟᱛᱟᱢ, ᱱᱚᱣᱟ ᱡᱮᱱᱟᱨᱮᱞ ᱯᱮᱯᱟᱨ ᱠᱟᱱᱟ, ᱠᱩᱠᱞᱤ ᱥᱟᱠᱟᱢ, ᱛᱚ ᱱᱚᱣᱟ ᱠᱤᱱᱛᱩ ᱟᱯᱮ ᱠᱚ ᱯᱟᱹᱴᱷᱩᱣᱟᱹ ᱠᱷᱮᱛᱨᱮ ᱠᱤᱱᱛᱩ ᱟᱹᱰᱤ, ᱪᱮᱫ ᱤᱧ ᱞᱟᱹᱭᱟ, ᱛᱚ ᱡᱩᱫᱤ ᱯᱮ ᱱᱚᱣᱟ ᱯᱮ ᱯᱨᱮᱠᱴᱤᱥ ᱤᱫᱤᱭᱟ, ᱮᱸᱰᱮᱠᱷᱟᱱ ᱠᱤᱱᱛᱩ ᱟᱯᱮ ᱠᱚ ᱞᱟᱹᱜᱤᱫ ᱛᱮᱫᱚ ᱠᱤᱱᱛᱩ ᱟᱹᱰᱤ ᱢᱚᱡᱽ ᱥᱮ ᱟᱯᱮᱭᱟᱜ ᱜᱮ ᱩᱯᱚᱠᱟᱨ ᱦᱩᱭᱩᱜᱼᱟ, ᱦᱮᱸ ᱥᱮ? ᱛᱚ ᱤᱱᱟᱹ ᱯᱚᱨᱮ ᱵᱚᱱ ᱜᱟᱞᱢᱟᱨᱟᱣᱟ ᱡᱮ 7 ᱱᱟᱢᱵᱟᱨ ᱨᱮᱱᱟᱜ ᱠᱩᱠᱞᱤ, ᱢᱮᱱᱫᱚ ᱯᱨᱚᱥᱱᱚ ᱱᱟᱢᱵᱟᱨ 7, যে গবেষণা সংস্থা PwC এর একটি বৈশ্বিক জরিপে পাওয়া গেছে যে ভবিষ্যতে বিনোদন ও গণমাধ্যম শিল্প অর্থনৈতিক ভিত্তিতে শক্তিশালী হবে। বিজ্ঞাপন থেকে, গ্রাহকের ব্যয় থেকে, পডকাস্টের বৃদ্ধি থেকে আর উপগ্রহ যোগাযোগ থেকে। ᱦᱮᱸ ᱥᱮ? ᱛᱚ ᱱᱚᱰᱮ ᱡᱟᱦᱟᱸᱭ ᱞᱟᱹᱭ ᱫᱟᱭ ᱡᱮ ᱜᱚᱵᱮᱥᱚᱱᱟ ᱥᱚᱝᱥᱛᱷᱟ ᱢᱤᱫᱴᱟᱝ PwC, ᱡᱮ ᱢᱤᱫᱴᱟᱝ ᱜᱚᱴᱟ ᱡᱟᱠᱟᱛ ᱨᱮᱱᱟᱜ ᱢᱤᱫᱴᱟᱝ ᱡᱚᱨᱤᱯ ᱠᱟᱛᱮᱫ ᱡᱮ ᱵᱷᱚᱵᱤᱥᱥᱚᱛ ᱨᱮ ᱪᱤᱠᱟᱹ ᱞᱮᱫᱟᱭ, ᱵᱤᱱᱳᱫᱚᱱ ᱢᱮᱱᱫᱚ ᱜᱚᱱᱚᱢᱟᱫᱽᱫᱷᱚᱢ, ᱢᱮᱱᱫᱚ ᱮᱱᱮᱡ ᱥᱮᱨᱮᱧ ᱟᱨ ᱡᱟᱦᱟᱸ ᱫᱚ ᱱᱚᱝᱠᱟᱱᱟᱜ ᱜᱚᱱᱚᱢᱟᱫᱽᱫᱷᱚᱢ ᱵᱚᱞᱛᱮ ᱡᱟᱦᱟᱸ ᱫᱚ ᱨᱮᱰᱤᱭᱳ, ᱴᱤᱵᱷᱤ ᱥᱮ ᱢᱳᱵᱟᱭᱤᱞ ᱢᱟᱫᱽᱫᱷᱚᱢ ᱛᱮ ᱡᱟᱦᱟᱸ ᱵᱚᱱ ᱧᱮᱞᱮᱫ ᱠᱟᱱᱟ, শিল্প অর্থনীতিতে বৃদ্ধি শক্তি হবে᱾ ᱛᱚ ᱢᱤᱫᱴᱟᱝ ᱱᱚᱝᱠᱟᱱᱟᱜ ᱢᱤᱫᱴᱟᱝ ᱫᱟᱲᱮ ᱦᱩᱭᱩᱜᱼᱟ ᱥᱮ ᱠᱷᱚᱢᱚᱛᱟ ᱥᱮ ᱯᱟᱣᱟᱨ ᱦᱩᱭᱩᱜᱼᱟ, যে বিজ্ঞাপন থেকে, গ্রাহকের ব্যয় থেকে, পডকাস্টের বৃদ্ধি থেকে আর উপগ্রহের যোগাযোগ থেকে, ᱡᱟᱦᱟᱸ ᱫᱚ ᱟᱵᱚ ᱥᱮᱴᱮᱞᱟᱭᱤᱴ ᱵᱚᱱ ᱢᱮᱛᱟᱜ ᱠᱟᱱᱟ, ᱯᱳᱥᱴ ᱠᱟᱨᱰ ᱫᱚᱵᱚᱱ ᱢᱮᱛᱟᱜ ᱠᱟᱱᱟ, ᱡᱮ ᱵᱟᱨ ᱦᱚᱲ ᱢᱟᱹᱱᱢᱤ ᱪᱤᱠᱟᱹ ᱛᱮᱠᱤᱱ ᱟᱹᱠᱤᱱᱟᱜ ᱡᱟᱦᱟᱱᱟᱜ ᱥᱟᱛᱟᱢ ᱪᱮᱛᱟᱱ ᱨᱮᱠᱤᱱ ᱜᱟᱞᱚᱪᱮᱫ ᱠᱟᱱᱟ ᱥᱮᱠᱤᱱ ᱜᱟᱞᱢᱟᱨᱟᱣᱮᱫ ᱠᱟᱱᱟ ᱢᱤᱫᱴᱟᱝ ᱡᱟᱦᱟᱱᱟᱜ ᱥᱟᱛᱟᱢ ᱪᱮᱛᱟᱱ ᱨᱮ, ᱚᱱᱟ ᱫᱚ ᱥᱟᱱᱟᱢ ᱦᱚᱲ ᱡᱮᱢᱚᱱ ᱤᱭᱩᱴᱩᱵᱽ ᱥᱮ ᱯᱷᱮᱥᱵᱩᱠ ᱥᱮ ᱡᱟᱦᱟᱱᱟᱜ ᱚᱱᱠᱟᱱᱟᱜ ᱢᱟᱫᱽᱫᱷᱚᱢ ᱛᱮ ᱠᱤᱱᱛᱩ ᱦᱚᱲ ᱥᱟᱢᱟᱝ ᱨᱮ ᱟᱹᱠᱤᱱᱟᱜ ᱚᱱᱟ ᱜᱟᱯᱟᱞᱢᱟᱨᱟᱣ ᱠᱤᱱ ᱥᱚᱫᱚᱨᱮᱫ ᱠᱟᱱᱟ᱾ ᱛᱚ গ্রাহকের ব্যয় থেকে ᱢᱮᱱᱫᱚ ᱡᱟᱦᱟᱸᱭ ᱢᱟᱹᱱᱢᱤ ᱠᱟᱱᱟ ᱵᱚᱱ ᱩᱱᱠᱩᱣᱟᱜ ᱵᱮᱭ ᱢᱮᱱᱫᱚ ᱠᱷᱚᱨᱪᱟ ᱠᱷᱚᱱᱟᱜ, ᱟᱨ ᱵᱤᱜᱽᱜᱟᱯᱚᱱ ᱵᱚᱞᱛᱮ ᱡᱟᱦᱟᱸ ᱢᱤᱫᱴᱟᱝ ᱮᱰ ᱥᱮ ᱡᱟᱦᱟᱱᱟᱜ ᱡᱩᱫᱤ ᱵᱚᱱ ᱧᱮᱞᱟ ᱴᱤᱵᱷᱤ ᱨᱮ, ᱠᱷᱮᱞ ᱵᱚᱱ ᱧᱮᱞ ᱠᱮᱫ, ᱥᱤᱱᱮᱢᱟ ᱵᱚᱱ ᱧᱮᱞ ᱠᱮᱫ, ᱡᱟᱦᱟᱸ ᱫᱚ ᱮᱰᱵᱷᱮᱴᱟᱭᱤᱡᱽ ᱠᱚ ᱮᱢᱮᱫ ᱠᱟᱱᱟ, ᱚᱱᱟ ᱫᱚ ᱵᱤᱜᱽᱜᱟᱯᱚᱱ ᱠᱚ ᱢᱮᱛᱟᱜ ᱠᱟᱱᱟ᱾ ᱛᱚ ᱱᱚᱣᱟ ᱠᱚ ᱢᱩᱫᱽᱨᱮ ᱚᱠᱟᱴᱟᱜ ᱠᱷᱚᱱ ᱞᱟᱹᱭᱫᱟᱭ ᱥᱚᱠᱛᱤᱥᱟᱞᱤ ᱦᱩᱭᱩᱜᱼᱟ, ᱦᱮᱸᱥᱮ? ᱛᱟᱦᱚᱞᱮ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱡᱮ ᱚᱯᱥᱮᱱ ᱮ ᱨᱮᱱᱟᱜ, ᱢᱮᱱᱫᱚ ᱵᱤᱜᱽᱜᱟᱯᱚᱱ ᱛᱷᱮᱠᱮ᱾ ᱦᱮᱸ, ᱱᱚᱣᱟ ᱛᱮ ᱦᱩᱭᱩᱜᱼᱟ ᱠᱤᱱᱛᱩ ᱥᱚᱠᱛᱤᱥᱟᱞᱤᱜᱼᱟ᱾ ᱯᱚᱨᱚᱵᱚᱨᱛᱤ ᱠᱷᱮᱛᱨᱮ ᱨᱮ ᱱᱚᱣᱟ PCW ᱡᱟᱦᱟᱸ ᱛᱚᱛᱛᱷᱚ ᱥᱮ ᱡᱚᱨᱤᱯ ᱠᱟᱛᱮᱫ ᱮ ᱵᱟᱰᱟᱭ ᱧᱟᱢ ᱟᱠᱟᱫᱟ᱾ ᱤᱱᱟᱹ ᱯᱚᱨᱮᱨ ᱯᱨᱚᱥᱱᱚ ᱦᱚᱪᱪᱷᱮ 8 ᱱᱟᱢᱵᱟᱨ, ᱡᱮ প্রশ্নটা হচ্ছে, ভিন্ন ভিন্ন পটভূমি থেকে আসা সদস্যদের নিয়ে গঠিত একটি সমষ্টির মধ্যে প্রতিবন্ধকতার প্রধান উৎস হচ্ছে পোশাক পরিকল্পনা, জাতিসত্তা, বর্ণবন্ধতা এবং খাদ্যাভ্যাস। ᱢᱮᱱᱫᱚ ᱱᱚᱰᱮ ᱡᱟᱦᱟᱸᱭ ᱞᱟᱹᱭᱫᱟ ᱡᱮ ᱵᱤᱵᱷᱤᱱᱱᱚ ᱴᱚᱴᱷᱟ ᱠᱷᱚᱱ ᱥᱮ ᱵᱤᱵᱷᱤᱱᱱᱚ ᱮᱞᱟᱠᱟ ᱠᱷᱚᱱ ᱦᱮᱡ ᱟᱠᱟᱱ ᱥᱚᱫᱚᱥᱥᱚ ᱱᱤᱭᱮ ᱜᱚᱴᱷᱤᱛᱚ ᱥᱚᱢᱚᱥᱴᱤᱨ ᱢᱚᱫᱽᱫᱷᱮ ᱯᱨᱚᱛᱤᱵᱚᱱᱫᱷᱚᱠᱚᱛᱟᱨ ᱩৎᱥᱚ ᱦᱚᱪᱪᱷᱮ ᱡᱮ ᱢᱤᱫᱴᱟᱝ ᱴᱚᱴᱷᱟ ᱠᱷᱚᱱ ᱦᱮᱡ ᱟᱠᱟᱱ ᱢᱤᱫᱴᱟᱝ ᱡᱩᱫᱤ ᱵᱟᱡᱟᱨ ᱵᱚᱱ ᱞᱟᱹᱭᱟ, ᱢᱤᱫᱴᱟᱝ ᱵᱟᱡᱟᱨ ᱨᱮ ᱟᱭᱢᱟ ᱞᱮᱠᱟᱱ ᱡᱟᱹᱛᱤ ᱥᱚᱛᱛᱟ ᱨᱮᱱ ᱦᱚᱲ ᱢᱮᱱᱟᱜ ᱟᱠᱟᱫ ᱠᱚᱣᱟ᱾ ᱛᱚ ᱚᱱᱮ ᱚᱱᱠᱟ ᱥᱚᱢᱚᱥᱴᱤᱨ ᱢᱚᱫᱽᱫᱷᱮ ᱯᱨᱚᱛᱤᱵᱚᱱᱫᱷᱚᱠ ᱩৎᱥᱚ, ᱠᱤᱱᱛᱩ ᱚᱱᱟ ᱮᱞᱟᱠᱟ ᱨᱮ ᱡᱮ ᱩᱱᱠᱩ ᱢᱚᱫᱽᱫᱷᱮ ᱨᱮ ᱡᱮ ᱪᱮᱫ ᱢᱤᱫᱴᱟᱝ ᱯᱨᱚᱛᱤᱵᱚᱱᱫᱷᱚᱠᱚᱛᱟ, ᱢᱟᱱᱮ ᱢᱤᱫᱴᱟᱝ ᱵᱟᱫᱷᱟ ᱥᱮ ᱵᱤᱵᱷᱮᱫ ᱮ ᱥᱨᱤᱥᱴᱤᱭᱟ, ᱚᱱᱠᱟᱱᱟᱜ ᱫᱚ ᱚᱠᱟᱴᱟᱜ ᱱᱚᱣᱟ A, B, C, D ᱠᱚ ᱢᱩᱫᱽᱨᱮ ᱦᱩᱭ ᱫᱟᱲᱮᱭᱟᱜᱼᱟ, ᱦᱮᱸ ᱥᱮ? ᱩᱱᱠᱩ ᱢᱩᱫᱽᱨᱮ ᱵᱤᱵᱷᱮᱫ ᱮ ᱥᱨᱤᱥᱴᱤᱭᱟ᱾ ᱯᱳᱥᱟᱠ ᱯᱚᱨᱤᱪᱷᱚᱱᱱᱚ ᱟᱨ ᱡᱟᱹᱛᱤᱥᱚᱛᱛᱟ, ᱵᱚᱨᱱᱚᱵᱚᱱᱫᱷᱚᱛᱟ ᱮᱵᱚᱝ ᱠᱷᱟᱫᱽᱫᱚᱵᱷᱟᱥ, ᱱᱚᱣᱟ ᱠᱚ ᱢᱩᱫᱽᱨᱮ ᱚᱠᱟᱴᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱦᱩᱭ ᱫᱟᱲᱮᱭᱟᱜᱼᱟ, ᱦᱮᱸ ᱥᱮ? ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱮᱛᱷᱮᱱᱤᱥᱤᱴᱤ, ᱦᱮᱸ, ᱢᱮᱱᱫᱚ ᱡᱟᱹᱛᱤ ᱥᱚᱛᱛᱟ ᱪᱮᱛᱟᱱ ᱛᱮ ᱠᱤᱱᱛᱩ ᱱᱩᱠᱩ ᱡᱟᱦᱟᱸ ᱵᱟᱡᱟᱨ ᱨᱮᱱ ᱦᱚᱲ ᱠᱚ ᱥᱚᱢᱟᱡᱽ ᱥᱚᱢᱚᱥᱴᱤ ᱡᱟᱦᱟᱸ ᱫᱚ ᱠᱟᱱᱟ ᱢᱮᱱᱟᱜ ᱟᱠᱟᱫ ᱠᱚᱣᱟ ᱢᱤᱫ ᱴᱷᱮᱱ ᱜᱤᱨᱟᱹᱵᱟᱹᱥᱤ ᱠᱟᱛᱮᱫ, ᱩᱱᱠᱩ ᱢᱩᱫᱽᱨᱮ ᱡᱟᱹᱛᱤ ᱥᱚᱛᱛᱟ ᱢᱤᱫᱴᱟᱝ ᱯᱨᱚᱛᱤᱵᱚᱱᱫᱷᱚᱠᱚᱛᱟ ᱨᱮᱱᱟᱜ ᱥᱮ ᱵᱤᱵᱷᱮᱫ ᱨᱮᱱᱟᱜ ᱢᱤᱫᱴᱟᱝ ᱢᱟᱨᱟᱝ ᱩৎᱥᱚ ᱦᱩᱭ ᱫᱟᱲᱮᱭᱟᱜᱼᱟ, ᱦᱮᱸ ᱥᱮ᱾ ᱮᱨ ᱯᱚᱨᱮ ᱯᱨᱚᱥᱱᱚ ᱦᱚᱪᱪᱷᱮ ᱡᱮ ᱵᱤᱥᱮᱥᱚজ্ঞরা ᱡᱮᱢᱚᱱ ᱪᱮᱫ ᱞᱮᱫᱟᱭ, বিশেষজ্ঞরা যেমন চার্লস ডারউইন মানুষ ও পশুদের আবেগের বহিঃপ্রকাশকে বলেছেন মৌখিক সঞ্চার, অমৌখিক সঞ্চার, বচনভিত্তিক সঞ্চার আর দৃশ্যভিত্তিক সঞ্চার। এটির মধ্যে সঠিক প্রশ্ন উত্তরটি কোনটি সেটা বাছতে হবে এবং বলতে হবে। ᱱᱚᱰᱮ ᱡᱟᱦᱟᱸ ᱰᱟᱨᱣᱤᱱᱟᱜ ᱢᱚᱛᱚᱵᱟᱫ ᱡᱟᱦᱟᱸ ᱵᱚᱱ ᱟᱵᱚ ᱵᱚᱱ ᱵᱟᱰᱟᱭ ᱠᱟᱫᱟ, 9, 10 ᱨᱮᱵᱚᱱ ᱯᱟᱲᱦᱟᱣ ᱟᱠᱟᱱᱟ, ᱱᱮᱛᱟᱨᱟᱜ ᱥᱤᱞᱮᱵᱟᱥ ᱨᱮᱫᱚ ᱵᱟᱹᱱᱩᱜ ᱠᱟᱫᱟ, ᱠᱤᱱᱛᱩ ᱥᱮᱫᱟᱭᱟᱜ ᱥᱤᱞᱮᱵᱟᱥ ᱨᱮ ᱛᱟᱦᱮᱸ ᱠᱟᱱᱟ᱾ ᱛᱮ ᱰᱟᱨᱣᱤᱱ ᱢᱟᱱᱩᱥ ᱮᱵᱚᱝ ᱯᱚᱥᱩদের ᱢᱚᱫᱽᱫᱷᱮ ᱟᱵᱮᱜᱮᱨ ᱵᱚᱦᱤᱯᱨᱚᱠᱟᱥ ᱫᱚ ᱡᱟᱦᱟᱸ ᱩᱱᱤ ᱰᱟᱨᱣᱤᱱᱟᱜ ᱢᱚᱛᱚᱵᱟᱫ ᱞᱮᱠᱟᱛᱮ ᱱᱚᱣᱟ ᱫᱚ ᱚᱠᱟᱴᱟᱜ ᱮ ᱢᱮᱱ ᱞᱮᱫ ᱛᱟᱦᱮᱸ ᱠᱟᱱᱟ, ᱦᱮᱸ ᱥᱮ? ᱱᱚᱣᱟ ᱨᱮᱱᱟᱜ ᱡᱟᱦᱟᱸ ᱡᱚᱛᱷᱟᱛ ᱛᱮᱞᱟ ᱥᱮ ᱥᱚᱦᱤ ᱛᱮᱞᱟ ᱫᱚ ᱚᱠᱟᱴᱟᱜ ᱦᱩᱭᱩᱜᱼᱟ, ᱱᱚᱣᱟ ᱞᱟᱹᱭ ᱛᱟᱵᱚᱱ ᱯᱮ᱾ ᱛᱚ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ B ᱨᱮᱱᱟᱜ, ᱢᱮᱱᱫᱚ ᱚᱢᱚৌখিক ᱥᱚᱧᱪᱟᱨ, ᱱᱚᱣᱟ ᱠᱟᱛᱷᱟ ᱢᱮᱱ ᱞᱮᱫ ᱛᱟᱦᱮᱸ ᱠᱟᱱᱟ ᱰᱟᱨᱣᱤᱱ᱾ ᱮᱨ ᱯᱚᱨᱚᱵᱚᱨᱛᱤ ᱠᱩᱠᱞᱤ ᱵᱟ ᱯᱨᱚᱥᱱᱚ ᱦᱚᱪᱪᱷᱮ ᱡᱮ 10 ᱱᱟᱢᱵᱟᱨ, ᱡᱮ ᱞᱟᱹᱭᱫᱟᱭ যে 1960-এর দশকে ফ্রান্সে তথ্যচিত্র বানানোর যে আন্দোলন শুরু হয়েছিল তার নাম ফিল্ম নোয়ার, ডাইরেক্ট ফিল্মস, আনস্ক্রিপ্টেড মুভি আর সিনেমা ভেরিটে, হ্যাঁ, ভেরিটে। তো 1970 দশকে ফ্রান্সে তথ্যচিত্রে বানানোর যে আন্দোলন, তার নাম হয়েছিল ফিল্ম নোয়ার, ডাইরেক্ট ফিল্মস আর আনস্ক্রিপ্টেড মুভি আর সিনেমা ভেরিয়েটে। তো এটার মধ্যে সঠিক উত্তরটি কোনটি সেটি জানতে হবে। ᱛᱚ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱦᱩᱭᱩᱜ ᱠᱟᱱᱟ ᱚᱯᱥᱮᱱ ᱱᱟᱢᱵᱟᱨ D ᱨᱮᱱᱟᱜ ᱥᱤᱱᱮᱢᱟ ᱵᱷᱮᱨᱤᱭᱮᱴ᱾ এটার সঠিক উত্তরটি হচ্ছে সিনেমা ভেরিয়েট। হ্যাঁ, অপশন D হচ্ছে সঠিক উত্তর। হ্যাঁ, ᱤᱱᱟᱹ ᱯᱚᱨᱚᱵᱚᱨᱛᱤ ᱠᱷᱮᱛᱨᱮ ᱡᱟᱦᱟᱸ ᱠᱩᱠᱞᱤ 11 ᱱᱟᱢᱵᱟᱨ, লাকি বলছে যে শিক্ষাদান এবং শিক্ষা গ্রহণের সহযোগিতামূলক পরিবেশে শিক্ষক যে ভূমিকা পালন করে তা হলো, একজন সহায়তাকারী, একজন বন্ধু, একজন তত্ত্বাবধায়ক এবং একজন প্রশিক্ষক। ᱱᱚᱣᱟ ᱨᱮᱱᱟᱜ ᱡᱟᱦᱟᱸ ᱥᱚᱦᱤ ᱚᱯᱥᱮᱱ ᱥᱮ ᱥᱚᱦᱤ ᱞᱟᱹᱱᱟᱹᱭ, ᱡᱮ ᱱᱚᱝᱠᱟᱱᱟᱜ ᱠᱩᱠᱞᱤ ᱫᱚ ᱠᱤᱱᱛᱩ ᱯᱚᱨᱚᱵᱚᱨᱛᱤ ᱠᱷᱮᱛᱨᱮ ᱴᱮᱴ ᱮᱵᱚᱝ ᱴᱮᱴ, ᱯᱤᱴᱮᱴ ᱥᱮ ᱥᱟᱱᱛᱟᱞᱤ ᱡᱟᱦᱟᱸ SSC ᱯᱨᱤ ᱵᱤᱱᱤᱰ ᱠᱚ ᱦᱩᱭᱩᱜ ᱠᱟᱫᱟ, ᱛᱚ ᱦᱚᱸᱜᱼᱚ ᱱᱚᱝᱠᱟᱱᱟᱜ ᱠᱩᱠᱞᱤ ᱫᱚ ᱠᱤᱱᱛᱩ ᱟᱯᱮ ᱦᱟᱢᱮᱥᱟ ᱜᱮᱯᱮ ᱧᱟᱢᱟ, ᱡᱟᱦᱟᱸ ᱫᱚ ᱴᱤᱪᱤᱝ ᱮᱯᱴᱤᱴᱤᱭᱩᱰ ᱨᱮᱱᱟᱜ ᱡᱟᱦᱟᱸ ᱠᱩᱠᱞᱤ ᱠᱚ ᱠᱟᱱᱟ᱾ ᱱᱚᱜᱼᱚᱭ ᱫᱚ ᱥᱤᱠᱠᱷᱟ ᱫᱟᱱ, ᱴᱤᱪᱤᱝ ᱞᱟᱭᱤᱱ ᱨᱮᱱᱟᱜ ᱡᱟᱦᱟᱸ ᱠᱩᱠᱞᱤ ᱛᱮᱞᱟ ᱠᱚ ᱠᱟᱱᱟ᱾ ᱛᱚ শিক্ষাদান এবং শিক্ষা গ্রহণের সহযোগিতামূলক পরিবেশে যে শিক্ষক ভূমিকা পালন করে তা হলো, ᱱᱚᱣᱟ ᱠᱚ ᱠᱤᱱᱛᱩ ᱵᱟᱪᱷᱟᱣ ᱦᱩᱭᱩᱜᱼᱟ, ᱮᱠᱡᱚᱱ ᱥᱚᱦᱟᱭᱚᱛᱟᱠᱟᱨᱤ, ᱮᱠᱡᱚᱱ ᱵᱚᱱᱫᱷᱩ, ᱮᱠᱡᱚᱱ ᱛᱚᱛᱛᱟᱵᱚᱫᱷᱚᱠ ᱮᱵᱚᱝ ᱯᱨᱚᱥᱤᱠᱠᱷᱚᱠ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱚᱠᱟᱴᱟᱜ ᱦᱩᱭ ᱫᱟᱲᱮᱭᱟᱜᱼᱟ, ᱱᱚᱣᱟ ᱞᱟᱹᱭ ᱦᱩᱭᱩᱜᱼᱟ, ᱦᱮᱸ ᱥᱮ? ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ, ᱚᱱᱟ ᱫᱚ ᱦᱩᱭᱩᱜ ᱠᱟᱱᱟ ᱮᱠᱡᱚᱱ ᱥᱚᱦᱟᱭᱚᱛᱟᱠᱟᱨᱤ ᱠᱟᱱᱟ, ᱦᱮᱸ ᱥᱮ? ᱚᱯᱥᱮᱱ ᱮ ᱦᱩᱭᱩᱜ ᱠᱟᱱᱟ ᱥᱚᱦᱤ ᱞᱟᱹᱱᱟᱹᱭ ᱥᱮ ᱡᱚᱛᱷᱟᱛ ᱛᱮᱞᱟ᱾ ᱢᱮᱱᱫᱚ যে শিক্ষাদান ও শিক্ষা গ্রহণের সহযোগিতামূলক পরিবেশে শিক্ষক যে ভূমিকা পালন করেন একজন সহায়তাকারী হিসেবে। অপশন এ তে হচ্ছে সঠিক উত্তর। তো ᱤᱱᱟᱹ ᱯᱚᱨᱚᱵᱚᱨᱛᱤ ᱠᱷᱮᱛᱨᱮ ᱯᱚᱨᱮᱨ ᱠᱩᱠᱞᱤ ᱵᱟ ᱯᱨᱚᱥᱱᱚ ᱦᱚᱪᱪᱷᱮ ᱡᱮ 12, 12 নাম্বার। তো কি বলছে যে বিভিন্ন বিষয়ের পাঠ্যক্রমের বিদ্যার্থীদের শিক্ষার প্রগতি যাচাই করার জন্য যে সূচক বিশেষভাবে গণ্য করা হয় তা হলো শিক্ষার বিষয়বস্তু, শিক্ষার উদ্দেশ্য, শিক্ষার পরিণাম বা ফলাফল আর শিক্ষার অভিজ্ঞতা। ᱛᱚ ᱱᱚᱣᱟ ᱠᱩᱠᱞᱤ ᱦᱚᱸ ᱠᱤᱱᱛᱩ ᱯᱚᱨᱚᱵᱚᱨᱛᱤ ᱠᱷᱮᱛᱨᱮ ᱵᱷᱮᱨᱤ ᱤᱢᱯᱚᱨᱴᱮᱱᱴ ᱠᱩᱠᱞᱤ ᱠᱟᱱᱟ, ᱡᱟᱦᱟᱸ ᱫᱚ ᱱᱚᱣᱟ ᱫᱚ ᱰᱤᱮᱞᱮᱰ ᱮᱵᱚᱝ ᱵᱤᱮᱰ ᱯᱟᱹᱴᱷᱩᱣᱟᱹ ᱠᱚ ᱱᱚᱣᱟ ᱫᱚ ᱠᱤᱱᱛᱩ ᱡᱟᱦᱟᱸᱭ ᱢᱮᱱᱟᱜ ᱟᱠᱟᱫ ᱯᱮᱭᱟ, ᱩᱱᱠᱩ ᱫᱚ ᱠᱤᱱᱛᱩ ᱟᱹᱰᱤ ᱢᱚᱡᱽ ᱱᱚᱣᱟ ᱨᱮᱱᱟᱜ ᱫᱚ ᱠᱩᱠᱞᱤ ᱯᱮ ᱮᱢ ᱫᱟᱲᱮᱭᱟᱜᱼᱟ᱾ ᱛᱚ ᱱᱚᱣᱟ ᱞᱮᱠᱟᱛᱤᱧ ᱢᱮᱱᱫᱟ ᱡᱮ ᱡᱮᱱᱟᱨᱮᱞ ᱯᱮᱯᱟᱨ ᱡᱟᱦᱟᱸ ᱯᱟᱲᱦᱟᱣ ᱨᱮᱱᱟᱜ ᱵᱤᱥᱚᱭ ᱢᱩᱞ ᱩᱫᱽᱫᱮᱥᱥᱚ ᱫᱚ ᱱᱚᱣᱟ ᱠᱟᱱᱟ ᱡᱮ ᱯᱚᱨᱚᱵᱚᱨᱛᱤ ᱠᱷᱮᱛᱨᱮ ᱱᱚᱣᱟ ᱨᱮᱱᱟᱜ ᱟᱯᱮ ᱚᱱᱠᱟᱱᱟᱜ ᱴᱟᱭᱤᱯ ᱠᱩᱠᱞᱤ ᱯᱮ ᱧᱟᱢᱟ, ᱡᱟᱦᱟᱸ ᱫᱚ ᱴᱮᱴ ᱮᱵᱚᱝ SSC ᱞᱮᱵᱮᱞ ᱨᱮ ᱡᱚᱠᱷᱚᱱ ᱡᱮᱱᱟᱨᱮᱞ ᱯᱮᱯᱟᱨ ᱨᱮᱱᱟᱜ ᱡᱟᱦᱟᱸ ᱵᱤᱱᱤᱰ ᱯᱮ ᱮᱢᱟ, ᱦᱮᱸ ᱥᱮ? ᱛᱚ ᱡᱟᱭᱦᱳᱠ, ᱱᱚᱰᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱚᱠᱟᱴᱟᱜ ᱦᱩᱭᱩᱜᱼᱟ, ᱞᱟᱹᱭ ᱛᱟᱵᱚᱱ ᱯᱮ᱾ 12 ᱨᱮᱱᱟᱜ ᱫᱚ ᱦᱩᱭᱩᱜ ᱠᱟᱱᱟ ᱚᱯᱥᱮᱱ ᱥᱤ, ᱢᱮᱱᱫᱚ ᱥᱤᱠᱠᱷᱟᱨ ᱯᱚᱨᱤᱱᱟᱢ ᱳ ᱯᱷᱚᱞᱟᱯᱷᱚᱞ᱾ ᱦᱮᱸ, ᱱᱚᱣᱟ ᱜᱮ ᱦᱩᱭᱩᱜ ᱠᱟᱱᱟ ᱥᱩᱪᱚᱠ, ᱢᱮᱱᱫᱚ ᱡᱟᱦᱟᱸ ᱞᱮᱠᱟ ᱛᱮᱠᱚ ᱵᱟᱪᱷᱟᱜᱼᱟ ᱥᱮ ᱵᱟᱪᱷᱱᱟᱣ ᱜᱟᱱᱚᱜᱼᱟ᱾ ᱥᱤᱠᱠᱷᱟᱨ ᱯᱚᱨᱤᱢᱟᱱ ᱳ ᱯᱷᱚᱞᱟᱯᱷᱚᱞ, ᱚᱱᱟ ᱨᱮᱱᱟᱜ ᱚᱨᱡᱚ ᱚᱠᱟ ᱞᱮᱠᱟ ᱩᱱᱠᱩ ᱜᱤᱫᱽᱨᱟᱹ ᱠᱚ ᱦᱟᱢᱮᱴᱮᱫ ᱠᱟᱱᱟ, ᱚᱱᱟ ᱞᱮᱠᱟᱛᱮ ᱱᱚᱰᱮ ᱩᱱᱤ ᱯᱟᱹᱴᱷᱩᱣᱟᱹᱣᱟᱜ ᱡᱟᱦᱟᱸ ᱞᱟᱦᱟᱱᱛᱤ ᱦᱩᱭᱩᱜ ᱠᱟᱱᱟ ᱥᱮ ᱵᱟᱝ ᱦᱩᱭᱩᱜ ᱠᱟᱱᱟ, ᱚᱱᱟ ᱤᱫᱤ ᱠᱟᱛᱮ ᱵᱟᱰᱟᱭ ᱧᱟᱢᱚᱜᱼᱟ᱾ ᱤᱱᱟᱹ ᱯᱚᱨᱮ 13 ᱱᱟᱢᱵᱟᱨ ᱠᱩᱠᱞᱤ ᱨᱮ ᱪᱮᱫ ᱮ ᱞᱟᱹᱭᱮᱫ ᱠᱟᱱᱟ ᱡᱮ ᱜᱚᱴᱷᱚᱱᱵᱟᱫᱤ ᱠᱞᱟᱥᱨᱩᱢ ᱮᱵᱚᱝ ᱵᱳᱭᱥᱤᱥᱴᱚᱜᱩᱞᱤᱨ সমবায় নিচে দেওয়া হলো, সঠিক সমবায়টি নির্ণয় করুন। ᱱᱚᱣᱟ ᱦᱚᱸ ᱠᱤᱱᱛᱩ ᱚᱱᱮ ᱚᱱᱠᱟᱱ ᱴᱟᱭᱤᱯᱟᱜ ᱠᱩᱠᱞᱤ ᱠᱟᱱᱟ ᱡᱮ ᱪᱮᱫ ᱞᱮᱫᱟ, ছাত্রছাত্রী সমূহ ক্লাসে উপস্থিত থাকে, ক্লাসের পরিবেশ প্রতিযোগিতামূলক, ক্লাসরুমের পরিবেশ মতবিনিময় ও সহায়ক ও সমর্থনমূলক, দায়িত্বপ্রাপ্ত শিক্ষকরা ক্লাসরুমে কর্তৃত্ব করেন, 5 নম্বর, ক্লাসরুমের পরিবেশ সহযোগিতামূলক কার্যকলাপে সক্রিয়। নিম্নলিখিত বিকল্পগুলি থেকে উপযুক্ত উত্তর শনাক্ত করুন। ᱛᱟᱦᱚᱞᱮ ᱱᱚᱣᱟ ᱠᱚ ᱢᱩᱫᱽᱨᱮ ᱚᱠᱟᱴᱟᱜ ᱚᱯᱥᱮᱱ ᱥᱚᱦᱤᱭᱟ, A, B, C, D ᱢᱩᱫᱽᱨᱮ, ᱦᱮᱸ ᱥᱮ, ᱱᱚᱣᱟ ᱠᱚᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱢᱚᱱᱮ ᱦᱩᱭᱩᱜ ᱠᱟᱱᱟ C ᱨᱮᱱᱟᱜ, ᱢᱮᱱᱫᱚ 1, 3, 4, 5᱾ ᱢᱮᱱᱫᱚ 1 ᱦᱚᱛᱮ ছাত্রছাত্রী সমূহ ক্লাসে উপস্থিত থাকেন, ᱛᱟᱨᱯᱚᱨᱮ ᱦᱩᱭᱩᱜ ᱠᱟᱱᱟ 3, ᱠᱞᱟᱥᱨᱩᱢᱮᱨ ᱯᱚᱨᱤᱵᱮᱥᱮ ᱢᱚᱛ ᱵᱤᱱᱤᱢᱚᱭ ᱳ ᱥᱚᱦᱟᱭᱚᱠ ᱳ ᱥᱚᱢᱚᱨᱛᱷᱚᱱᱢᱩᱞᱚᱠ, ᱟᱨ 5 ᱱᱟᱢᱵᱟᱨ ᱦᱚᱪᱪᱷᱮ ᱠᱞᱟᱥᱨᱩᱢᱮ ᱯᱚᱨᱤᱵᱮᱥ ᱥᱚᱦᱚᱡᱳᱜᱤᱛᱟᱢᱩᱞᱚᱠ ᱮᱵᱚᱝ ᱠᱟᱨᱡᱚᱠᱚᱞᱟᱯᱮ ᱥᱚᱠᱨᱤᱭᱚ᱾ ᱛᱚ ᱱᱚᱣᱟ ᱚᱯᱥᱮᱱ ᱦᱩᱭᱩᱜ ᱠᱟᱱᱟ C ᱨᱮᱱᱟᱜ ᱥᱚᱦᱤ ᱞᱟᱹᱱᱟᱹᱭ ᱥᱮ ᱥᱚᱴᱷᱤᱠ ᱩᱛᱛᱚᱨᱴᱤ ᱦᱚᱪᱪᱷᱮ ᱚᱯᱥᱮᱱ C টি। এর পরবর্তী প্রশ্ন হচ্ছে যে 5 ক্রেডিট কোর্সে 2টি ক্রেডিট লেকচার, 1 ক্রেডিট টিউটোরিয়াল আর 2টি ক্রেডিট ফিল্ড ওয়ার্ক এ যা থাকবে তা হলো প্রতি সপ্তাহে 1 ঘন্টা 2টি লেকচার, 1টি 1 ঘন্টার টিউটোরিয়াল এবং 2টি 4 ঘন্টার ফিল্ড ওয়ার্ক। B তে হচ্ছে প্রতি সপ্তাহে 1 ঘন্টার 2টি লেকচার, 1টি 2 ঘন্টার টিউটোরিয়াল এবং 2টি 3 ঘন্টার ফিল্ড ওয়ার্ক। C তে আছে প্রতি সপ্তাহে 3 ঘন্টার 2টি লেকচার এবং 1টি 1 ঘন্টার টিউটোরিয়াল এবং 2টি 4 ঘন্টার ফিল্ড ওয়ার্ক। আর D তে আছে ᱡᱮ ᱯᱨᱚᱛᱤ ᱥᱚᱯᱛᱟᱦᱮ 4 ᱜᱷᱚᱱᱴᱟ ᱫᱩᱴᱤ ᱞᱮᱠᱪᱟᱨ, ᱮᱠᱴᱤ 2 ᱜᱷᱚᱱᱴᱟ ᱴᱤᱭᱩᱴᱳᱨᱤᱭᱟᱞ ᱮᱵᱚᱝ ᱫᱩᱴᱤ 2 ᱜᱷᱚᱱᱴᱟᱨ ᱯᱷᱤᱞᱰ ᱳᱣᱟᱨᱠ᱾ এটির মধ্যে সঠিক উত্তরটি কোনটি? সেটা হচ্ছে যে এটা সঠিক উত্তর হচ্ছে অপশন নাম্বার 8টা। অপশন এ হচ্ছে সঠিক উত্তর এবং যথার্থ উত্তর। এর পরবর্তী প্রশ্ন হচ্ছে যে ছাত্র মূল্যায়নে ᱡᱮ ᱞᱮᱫᱟ, ᱪᱷᱟᱛᱨᱚ ᱢᱩᱞᱞᱟᱭᱚᱱ ᱯᱚᱨᱤᱯᱨᱮᱠᱠᱷᱤᱛᱮ ᱯᱨᱟᱠ ᱡᱟ ᱱᱤᱨᱫᱮᱥ ᱠᱚᱨᱮ ᱛᱟ ᱦᱚᱞᱚ ᱯᱟᱨᱯᱷᱤᱝ, accelerating, reviving, aspiring and knowing humanistic approach. বিতে performance assessment, review and analysis of knowledge for holistic development. সিতে performance accreditation, review and acquiring knowledge for human development. ডিতে performing, assessing, reviewing and aspiring to know development of humans. এটির সঠিক উত্তর এবং হচ্ছে কোনটি তা বলতে হবে। অপশন নাম্বার বি হচ্ছে সঠিক উত্তর এবং যথার্থ ᱛᱮᱞᱟ ᱠᱟᱱᱟ᱾ ᱤᱱᱟᱹ ᱯᱚᱨᱚᱵᱚᱨᱛᱤ ᱠᱩᱠᱞᱤ ᱢᱮᱱᱟᱜ ᱟᱠᱟᱫᱟ ᱡᱮ ᱞᱟᱹᱭᱫᱟ ᱡᱮ ᱮᱠᱴᱤ ᱱᱤᱨᱫᱤᱥᱴᱚ ᱡᱮ ᱱᱚᱜᱼᱚ ᱫᱚ ᱱᱚᱣᱟ ᱠᱩᱠᱞᱤ ᱠᱚᱫᱚ ᱦᱩᱭᱩᱜ ᱠᱟᱱᱟ ᱨᱤᱡᱤᱭᱩᱱᱤᱝ, ᱦᱮᱸ ᱥᱮ, ᱨᱤᱡᱤᱭᱩᱱᱤᱝ ᱡᱟᱦᱟᱸ ᱫᱚ ᱵᱤᱵᱷᱤᱱᱱᱚ ᱠᱚᱢᱯᱤᱴᱤᱥᱮᱱ ᱯᱚᱨᱤᱠᱠᱷᱟ ᱠᱚᱨᱮ ᱱᱚᱜᱼᱚ ᱱᱚᱝᱠᱟᱱ ᱴᱟᱭᱤᱯᱟᱜ ᱡᱟᱦᱟᱸ ᱨᱤᱡᱤᱭᱩᱱ ᱛᱟᱦᱮᱱᱟ, ᱱᱚᱝᱠᱟᱱᱟᱜ ᱦᱮᱡ ᱫᱟᱲᱮᱭᱟᱜᱼᱟ, ᱦᱮᱸ ᱥᱮ, ᱵᱤᱵᱷᱤᱱᱱᱚ ᱪᱟᱹᱠᱨᱤ ᱯᱚᱨᱤᱠᱠᱷᱟ ᱠᱷᱮᱛᱨᱮ ᱡᱟᱦᱟᱸᱭ ᱯᱟᱹᱴᱷᱩᱣᱟᱹ ᱠᱚ ᱯᱮ ᱮᱢᱮᱫ ᱛᱟᱵᱚᱱᱟ᱾ ᱱᱚᱰᱮ ᱢᱤᱫᱴᱟᱝ ᱨᱤᱡᱤᱭᱩᱱ ᱢᱮᱱᱟᱜ ᱟᱠᱟᱫᱟ, ᱪᱮᱫ ᱞᱟᱹᱭᱫᱟᱭ, ᱮᱠᱴᱤ ᱱᱤᱨᱫᱤᱥᱴᱚ ᱫᱮᱥᱮ 504টি বিশ্ববিদ্যালয় এবং 25,951টি মহাবিদ্যালয় রয়েছে। এগুলির পাই চার্টে গ্রেড 1, 2, 3তে শ্রেণীবদ্ধ করা হয়েছে। শিক্ষা প্রতিষ্ঠানের মহাবিদ্যালয় এবং বিশ্ববিদ্যালয় শতকরা কতগুলি গ্রেড 3 এ পড়ে, এটি এর দশমিক স্থানে সঠিকভাবে হিসাব করুন। ᱛᱚ ᱱᱚᱰᱮ ᱢᱤᱫᱴᱟᱝ ᱢᱮᱱᱟᱜ ᱟᱠᱟᱫᱟ ᱵᱤᱥᱥᱚᱵᱤᱫᱽᱫᱟᱞᱚᱭ ᱟᱨ ᱢᱚᱦᱟᱵᱤᱫᱽᱫᱟᱞᱚᱭ᱾ ᱛᱟᱨ ᱢᱚᱫᱽᱫᱷᱮ ᱱᱚᱣᱟ ᱨᱮᱱᱟᱜ বা এটির সঠিক উত্তর কোনটি হবে তা নির্বাচন করতে হবে। এতে আছে 22.7, হ্যাঁ, 23.7, সিতে আছে 15.0, আর ডিতে আছে 16.8। আর এর মধ্যে সঠিক উত্তর কোনটি, তার মধ্যে নির্বাচন করতে হবে। ᱛᱚ ᱱᱚᱣᱟ ᱨᱮᱱᱟᱜ ᱡᱟᱦᱟᱸ ᱥᱚᱴᱷᱤᱠ ᱢᱟᱱᱮ ᱥᱮ ᱥᱚᱦᱤ ᱛᱮᱞᱟ ᱫᱚ ᱦᱩᱭᱩᱜᱼᱟ ᱚᱯᱥᱮᱱ ᱱᱟᱢᱵᱟᱨ ᱮ ᱨᱮᱱᱟᱜ, ᱢᱮᱱᱫᱚ 22.7᱾ ᱦᱮᱸ, এর পরবর্তী প্রশ্ন হচ্ছে যে নিম্নলিখিত তালিকা দেওয়া ডেটা একটি গৃহস্থ পরিবারের মাসিক বাজেটের সংক্ষিপ্ত পরিসংখ্যান, মাসিক বাজেটের সঞ্চয় বহির্ভূত সম্ভাব্য শতাংশ হলো। ক্যাটাগরি আর পরিমাণ। খাবার ক্ষেত্রে 4000 টাকা, পোশাক ক্ষেত্রে 1200, ভাড়াতে 2000, সঞ্চয়ে 1500 আর অন্যান্য খরচ। তার মধ্যে কত শতাংশ এটি হচ্ছে? মানে সঞ্চয় বহির্ভূত সম্ভাব্য শতাংশ হলো ᱱᱚᱣᱟ ᱠᱚ᱾ তো এটির মধ্যে এ, বি, সি, ডি মধ্যে সঠিক উত্তর কোনটি সেটা কিন্তু জানতে হবে বা বাছতে হবে। ᱛᱚ ᱱᱚᱰᱮ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ 86%, ᱚᱯᱥᱮᱱ ᱰᱤ ᱦᱩᱭᱩᱜ ᱠᱟᱱᱟ ᱡᱚᱛᱷᱟᱛ ᱛᱮᱞᱟ ᱥᱮ ᱥᱚᱴᱷᱤᱠ ᱞᱟᱹᱱᱟᱹᱭ᱾ ᱤᱱᱟᱹ ᱯᱚᱨᱚᱵᱚᱨᱛᱤ ᱨᱮ ᱢᱮᱱᱟᱜ ᱟᱠᱟᱫᱟ ᱡᱮ ᱢᱤᱫᱴᱟᱝ ᱛᱟᱹᱞᱤᱠᱟ ᱢᱮᱱᱟᱜ ᱟᱠᱟᱫᱟ, ᱡᱮ ᱱᱚᱣᱟ ᱛᱟᱹᱞᱤᱠᱟ ᱠᱷᱚᱱ ᱥᱟᱢᱚᱧᱡᱚᱥᱥᱚ ᱵᱤᱫᱷᱟᱱ᱾ ᱦᱮᱸ, 18 ᱱᱚᱢᱵᱚᱨ ᱠᱩᱠᱞᱤ ᱨᱮᱱᱟᱜ ᱛᱮᱞᱟ ᱫᱚ ᱦᱩᱭᱩᱜ ᱠᱟᱱᱟ ᱡᱮ ᱱᱚᱣᱟ ᱨᱮᱱᱟᱜ ᱡᱟᱦᱟᱸ ᱛᱮᱞᱟ, ᱛᱚ ᱚᱱᱟ ᱫᱚ ᱦᱩᱭᱩᱜ ᱠᱟᱱᱟ ᱡᱮ ᱱᱚᱰᱮ ᱮ ᱵᱤ ᱥᱤ ᱛᱮᱵᱚᱱ ᱧᱮᱞᱟ ᱡᱮ ᱱᱚᱣᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱵᱤ ᱨᱮᱱᱟᱜ, ᱢᱮᱱᱫᱚ ᱱᱚᱣᱟᱴᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱚᱵᱚᱨᱛᱤ ᱨᱮ ᱠᱩᱠᱞᱤ ᱡᱟᱦᱟᱸ ᱢᱮᱱᱟᱜ ᱟᱠᱟᱫᱟ ᱡᱮ 19 ᱱᱟᱢᱵᱟᱨ ᱨᱮᱱᱟᱜ ᱢᱤᱫᱴᱟᱝ, ᱱᱚᱰᱮ ᱢᱤᱫᱴᱟᱝ ᱥᱟᱨᱵᱷᱮ ᱞᱟᱹᱭᱫᱟᱭ যে একটি সার্ভে 300 উত্তরদাতাকে জিজ্ঞাসা করা হয়েছিল তাদের নিজস্ব যানবাহন আছে কিংবা নেই। যদি হ্যাঁ হয়, তাদের পুনরায় জিজ্ঞাসা করা হয়েছিল যে তাদের গাড়ি বা স্কুটার বা দুটোই আছে কিনা। তাদের উত্তরগুলির পরিসংখ্যান নিচে সারণীতে দেওয়া হলো। ᱦᱮᱸ ᱥᱮ? ᱛᱚ ᱱᱚᱰᱮ ᱢᱤᱫᱴᱟᱝ ᱱᱚᱣᱟ ᱥᱟᱨᱵᱷᱮ ᱨᱮᱱᱟᱜ ᱢᱤᱫᱴᱟᱝ ᱡᱟᱦᱟᱸ ᱦᱩᱭᱩᱜ ᱠᱟᱱᱟ ᱱᱤᱡᱚᱥᱥᱚ ᱡᱟᱱᱵᱟᱦᱚᱱ ᱟᱨ ᱡᱟᱱᱵᱟᱦᱚᱱ ᱱᱟᱭ, ᱯᱩᱨᱩᱥ ᱢᱚᱦᱤᱞᱟ᱾ ᱛᱚ ᱥᱚᱛᱚᱠᱚᱨᱟ ᱠᱚᱛᱚ ᱩᱛᱛᱚᱨᱫᱟᱛᱟ ᱥᱠᱩᱴᱟᱨ ᱱᱮᱭ, ᱱᱚᱣᱟ ᱞᱮᱠᱟᱛᱮ ᱱᱚᱰᱮ ᱞᱟᱹᱭ ᱦᱩᱭᱩᱜᱼᱟ ᱡᱮ ᱚᱠᱟᱴᱟᱜ ᱥᱚᱴᱷᱤᱠ ᱚᱯᱥᱮᱱ ᱠᱟᱱᱟ᱾ ᱮ ᱨᱮ ᱢᱮᱱᱟᱜ ᱟᱠᱟᱫᱟ ᱡᱮ 83.33, ᱵᱤ ᱨᱮ ᱢᱮᱱᱟᱜ ᱟᱠᱟᱫᱟ 48, ᱥᱤ ᱨᱮ ᱢᱮᱱᱟᱜ ᱟᱠᱟᱫᱟ 55, ᱟᱨ ᱰᱤ ᱨᱮ ᱢᱮᱱᱟᱜ ᱟᱠᱟᱫᱟ 68᱾ ᱦᱮᱸᱥᱮ, ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟᱭ ᱚᱠᱟᱴᱟᱜ ᱦᱩᱭᱩᱜᱼᱟ, ᱱᱚᱣᱟ ᱵᱟᱪᱷᱟᱣ ᱦᱩᱭᱩᱜ ᱟᱠᱟᱫᱟ ᱡᱮ ᱱᱚᱣᱟ ᱠᱚ ᱢᱩᱫᱽᱨᱮ ᱥᱚᱴᱷᱤᱠ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱠᱟᱴᱟᱜ, ᱚᱱᱟ ᱵᱟᱪᱷᱟᱣ ᱦᱩᱭᱩᱜᱼᱟ᱾ ᱡᱟᱦᱟᱸ ᱫᱚ ᱦᱩᱭᱩᱜ ᱠᱟᱱᱟ ᱥᱚᱴᱷᱤᱠ ᱞᱟᱹᱱᱟᱹᱭ ᱫᱚ ᱦᱩᱭᱩᱜ ᱠᱟᱱᱟ ᱚᱯᱥᱮᱱ ᱱᱟᱢᱵᱟᱨ ᱵᱤ ᱨᱮᱱᱟᱜ, ᱢᱮᱱᱫᱚ 48% ᱥᱚᱛᱚᱠᱚᱨᱟ ᱩᱛᱛᱚᱨᱫᱟᱛᱟᱨ ᱥᱠᱩᱴᱟᱨ ᱱᱮᱭ᱾ ᱦᱮᱸᱥᱮ, ᱱᱚᱣᱟ 48 ᱦᱚᱪᱪᱷᱮ ᱥᱚᱴᱷᱤᱠ ᱚᱯᱥᱮᱱ ᱥᱮ ᱥᱚᱴᱷᱤᱠ ᱛᱮᱞᱟ ᱠᱟᱱᱟ᱾ ᱤᱱᱟᱹ ᱯᱚᱨᱚᱵᱚᱨᱛᱤ ᱠᱷᱮᱛᱨᱮ ᱨᱮ ᱡᱟᱦᱟᱸ ᱫᱚ ᱚᱸᱰᱮ ᱢᱮᱱᱟᱜ ᱟᱠᱟᱫᱟ ᱡᱮ 20 ᱨᱮᱱᱟᱜ, ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱦᱩᱭᱩᱜᱼᱟ, ᱱᱚᱣᱟ ᱨᱮᱫᱚ ᱵᱚᱱ ᱞᱟᱹᱭ ᱫᱟᱲᱮᱭᱟᱜ ᱠᱟᱱᱟ ᱚᱯᱥᱮᱱ ᱮ᱾ ᱦᱮᱸ, ᱤᱱᱟᱹ ᱯᱚᱨᱚᱵᱚᱨᱛᱤ ᱠᱩᱠᱞᱤ ᱡᱟᱦᱟᱸ ᱢᱮᱱᱟᱜ ᱟᱠᱟᱫᱟ ᱡᱮ ᱱᱚᱰᱮ ᱢᱤᱫᱴᱟᱝ ᱨᱤᱡᱤᱭᱚᱱ ᱢᱮᱱᱟᱜ ᱟᱠᱟᱫᱟ᱾ ᱨᱤᱡᱤᱭᱚᱱ ᱨᱮ ᱱᱚᱰᱮ ᱪᱮᱫ ᱮ ᱞᱟᱹᱭ ᱮᱫᱟ ᱡᱮ প্রদত্ত বিকল্প অনুযায়ী রেখাচিত্র থেকে অনুক্ত সংখ্যাটি সন্ধান করুন। ᱱᱚᱣᱟ ᱫᱚ ᱠᱤᱱᱛᱩ ᱡᱤ ᱟᱭ ᱥᱮ ᱨᱤᱡᱤᱭᱚᱱ ᱨᱮᱱᱟᱜ ᱢᱤᱫᱴᱟᱝ ᱠᱩᱠᱞᱤ ᱠᱟᱱᱟ᱾ ᱛᱚ ᱚᱸᱰᱮ ᱡᱟᱦᱟᱸ ᱠᱩᱠᱞᱤ ᱢᱮᱱᱟᱜ ᱟᱠᱟᱫᱟ, ᱱᱚᱣᱟ ᱨᱮᱱᱟᱜ ᱡᱟᱦᱟᱸ ᱥᱚᱴᱷᱤᱠ ᱞᱟᱹᱱᱟᱹᱭ ᱫᱚ, ᱟᱨ ᱡᱟᱦᱟᱸ ᱫᱚ ᱚᱱᱟ ᱫᱚ ᱢᱮᱛᱷ ᱦᱚᱸ ᱠᱟᱹᱴᱤᱡ ᱱᱚᱰᱮ ᱞᱟᱹᱠᱛᱤ ᱢᱮᱱᱟᱜ ᱟᱠᱟᱫᱟ, ᱥᱮ ᱢᱮᱛᱷ ᱞᱮᱠᱟᱛᱮ ᱱᱚᱣᱟ ᱫᱚ ᱩᱰᱩᱝ ᱦᱩᱭᱩᱜᱼᱟ, ᱦᱤᱥᱟᱹᱵ ᱠᱟᱛᱮ, ᱜᱩᱱ ᱠᱟᱛᱮ, ᱦᱮᱸ ᱥᱮ᱾ ᱛᱚ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱮ ᱨᱮᱱᱟᱜ 100᱾ ᱮᱨ ᱯᱚᱨᱚᱵᱚᱨᱛᱤ ᱠᱩᱠᱞᱤ ᱵᱟ ᱱᱚᱰᱮ ᱢᱤᱫᱴᱟᱝ ᱟᱨᱦᱚᱸ ᱢᱮᱱᱟᱜ ᱟᱠᱟᱫᱟ ᱡᱮ ᱡᱩᱫᱤ ᱠᱳᱱᱳ ᱵᱷᱟᱥᱟᱭ ᱯᱚᱯᱩᱞᱟᱨ ᱠᱮ ᱮᱭ ᱱᱚᱝᱠᱟ ᱞᱮᱠᱟᱛᱮ ᱠᱳᱰ ᱵᱮᱵᱚᱦᱟᱨ ᱠᱚᱨᱟ ᱦᱚᱭ, ᱛᱟᱦᱚᱞᱮ GBNPVT ᱠᱮ ᱠᱚᱱ ᱠᱳᱰᱮ ᱞᱮᱠᱷᱟ ᱡᱟᱵᱮ? ᱱᱚᱰᱮ ᱫᱚ ᱠᱤᱱᱛᱩ ᱱᱚᱣᱟ ᱡᱟᱦᱟᱸ ᱫᱚ ᱮᱞᱯᱷᱟᱵᱮᱴᱤᱠᱞᱤ ᱨᱮᱱᱟᱜ ᱡᱟᱦᱟᱸ ᱦᱤᱥᱟᱹᱵ ᱧᱮᱞ ᱠᱟᱛᱮᱫ ᱱᱚᱣᱟ ᱨᱮᱱᱟᱜ ᱛᱮᱞᱟ ᱫᱚ ᱠᱚᱨᱟᱣ ᱜᱟᱱᱚᱜᱼᱟ᱾ GBNPVT ᱱᱚᱣᱟ ᱨᱮᱱᱟᱜ ᱠᱳᱰ ᱞᱟᱛᱟᱨ ᱨᱮ ᱚᱠᱟᱴᱟᱜ ᱦᱩᱭ ᱫᱟᱲᱮᱭᱟᱜᱼᱟ, ᱱᱚᱣᱟ ᱚᱱᱟ ᱵᱟᱪᱷᱟᱣ ᱠᱟᱛᱮᱫ ᱠᱚᱨᱟᱣ ᱦᱩᱭᱩᱜᱼᱟ, ᱦᱮᱸᱥᱮ᱾ ᱱᱚᱣᱟ ᱞᱮᱠᱟᱛᱮ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱵᱤ ᱨᱮᱱᱟᱜ, ᱢᱮᱱᱫᱚ ᱯᱷᱚᱢᱟᱨᱥ, ᱦᱮᱸᱥᱮ᱾ ᱱᱚᱣᱟ ᱥᱚᱦᱤ ᱞᱟᱹᱱᱟᱹᱭ ᱥᱮ ᱥᱚᱦᱤ ᱚᱯᱥᱮᱱ ᱦᱩᱭᱩᱜ ᱟᱠᱟᱫᱟ᱾ ᱤᱱᱟᱹ ᱯᱚᱨᱚᱵᱚᱨᱛᱤ ᱠᱷᱮᱛᱨᱮ ᱡᱩᱫᱤ ᱵᱚᱱ ᱧᱮᱞᱟ, 23 ᱨᱮᱦᱚᱸ ᱴᱷᱤᱠ ᱚᱱᱠᱟ ᱜᱮ ᱢᱤᱫᱴᱟᱝ ᱢᱮᱱᱟᱜ ᱟᱠᱟᱫᱟ, ᱡᱮ ᱪᱷᱚᱠ ᱛᱟᱞᱟᱛᱮ প্রদত্ত বিকল্পগুলি থেকে সারণী অনুযায়ী উন্মুক্ত অক্ষরটি উল্লেখ করুন। A, B, Z, B ᱱᱚᱣᱟ ᱠᱚ ᱢᱮᱛᱟᱜ ᱠᱟᱱᱟ, ᱱᱚᱣᱟᱴᱟᱜ ᱨᱮᱱᱟᱜ ᱚᱠᱟᱴᱟᱜ ᱚᱠᱠᱷᱚᱨ ᱦᱩᱭᱩᱜᱼᱟ, ᱦᱮᱸ ᱥᱮ? ᱛᱚ B ᱢᱮᱱᱟᱜ ᱟᱠᱟᱫᱟ A ᱨᱮ, B, D, K R V᱾ ᱱᱚᱣᱟ ᱠᱚ ᱢᱩᱫᱽᱨᱮ ᱚᱠᱟᱴᱟᱜ ᱚᱠᱠᱷᱚᱨ ᱦᱩᱭ ᱨᱮᱱᱟᱜ ᱪᱟᱱᱥ ᱵᱟᱹᱲᱛᱤ ᱢᱮᱱᱟᱜ ᱟᱠᱟᱫᱟ, ᱦᱮᱸ ᱥᱮ? ᱛᱚ ᱱᱚᱣᱟ ᱠᱚ ᱢᱩᱫᱽᱨᱮ ᱪᱤᱠᱟᱹ ᱞᱮᱠᱟᱛᱮ ᱧᱮᱞ ᱦᱩᱭᱩᱜᱼᱟ, ᱱᱚᱰᱮ ᱡᱟᱦᱟᱸ ᱢᱮᱱᱟᱜ ᱟᱠᱟᱫᱟ ᱡᱮ ᱞᱟᱦᱟ ᱛᱟᱭᱚᱢ ᱚᱠᱠᱷᱚᱨ ᱨᱮᱱᱟᱜ ᱥᱟᱡᱟᱣ, ᱱᱚᱣᱟ ᱠᱟᱛᱮᱫ ᱵᱩᱡᱽ ᱦᱩᱭᱩᱜᱼᱟ ᱡᱮ ᱚᱠᱟᱴᱟᱜ ᱱᱚᱰᱮ ᱚᱱᱟ ᱯᱷᱟᱸᱠᱟ ᱡᱟᱭᱜᱟ ᱨᱮ ᱡᱟᱦᱟᱸ ᱠᱩᱠᱞᱤ ᱪᱤᱱᱦᱟᱹ ᱡᱟᱦᱟᱸ ᱨᱮ ᱢᱮᱱᱟᱜ ᱟᱠᱟᱫᱟ, ᱚᱸᱰᱮ ᱚᱠᱟᱴᱟᱜ ᱚᱠᱠᱷᱚᱨ ᱦᱩᱭ ᱫᱟᱲᱮᱭᱟᱜᱼᱟ᱾ ᱚᱸᱰᱮ A, B, C, D, E ᱢᱮᱱᱟᱜ, ᱦᱩᱭ ᱫᱟᱲᱮᱭᱟᱜᱼᱟ D, ᱟᱨ ᱵᱟᱠᱷᱟᱱ X, Y, W, X, Y, Z᱾ ᱱᱚᱰᱮ ᱫᱚ ᱥᱚᱢᱵᱷᱚᱵᱚᱛᱚ ᱚᱯᱥᱮᱱ ᱱᱟᱢᱵᱟᱨ B ᱨᱮᱱᱟᱜ ᱢᱮᱱᱫᱚ D ᱜᱮ ᱦᱩᱭ ᱨᱮᱱᱟᱜ ᱠᱟᱛᱷᱟ ᱠᱟᱱᱟ, ᱦᱮᱸ ᱥᱮ? ᱡᱮᱦᱮᱛᱩ ᱱᱚᱰᱮ ᱧᱮᱞ ᱛᱟᱵᱚᱱ ᱯᱮ ᱡᱮ A ᱢᱮᱱᱟᱜ ᱟᱠᱟᱫᱟ, B ᱢᱮᱱᱟᱜ ᱟᱠᱟᱫᱟ, C ᱢᱮᱱᱟᱜ ᱟᱠᱟᱫᱟ, D ᱟᱨ E, W, X, Y, Z᱾ ᱛᱚ ᱱᱚᱣᱟ ᱞᱮᱠᱟᱛᱮ ᱱᱚᱰᱮ ᱵᱚᱱ ᱵᱩᱡᱽ ᱫᱟᱲᱮᱭᱟᱜ ᱠᱟᱱᱟ ᱡᱮ ᱱᱚᱣᱟ D ᱜᱮ ᱦᱩᱭ ᱨᱮᱱᱟᱜ ᱞᱟᱹᱠᱛᱤ ᱠᱟᱱᱟ ᱥᱮ ᱦᱩᱭᱩᱜᱼᱟ, ᱦᱮᱸ ᱥᱮ? ᱚᱯᱥᱮᱱ D, B ᱨᱮᱱᱟᱜ ᱚᱯᱥᱮᱱ ᱦᱩᱭᱩᱜ ᱠᱟᱱᱟ ᱢᱮᱱᱫᱚ D ᱜᱮ ᱡᱚᱛᱷᱟᱛ ᱛᱮᱞᱟ ᱥᱮ ᱡᱚᱛᱷᱟᱛ ᱛᱮᱞᱟ ᱱᱟᱭ᱾ ᱱᱚᱰᱮ ᱫᱚ ᱠᱤᱱᱛᱩ ᱥᱟᱢᱟᱱᱱᱚ ᱠᱟᱹᱴᱤᱡ ᱡᱩᱫᱤ ᱵᱚᱱ ᱩᱭᱦᱟᱹᱨ ᱵᱷᱟᱵᱽᱱᱟᱭᱟ, ᱮᱸᱰᱮᱠᱷᱟᱱ ᱱᱚᱣᱟ ᱞᱮᱠᱟᱛᱮ ᱱᱚᱣᱟ ᱨᱮᱱᱟᱜ ᱛᱮᱞᱟ ᱠᱚᱫᱚ ᱮᱢ ᱜᱟᱱᱚᱜᱼᱟ᱾ ᱱᱚᱰᱮ ᱢᱤᱫᱴᱟᱝ ᱟᱨᱚ ᱨᱤᱡᱤᱭᱚᱱ ᱢᱮᱱᱫᱚ ᱢᱮᱛᱷᱮᱢᱮᱴᱤᱠᱮᱞ ᱨᱮᱱᱟᱜ ᱡᱟᱦᱟᱸ ᱢᱮᱱᱟᱜ ᱟᱠᱟᱫᱟ, প্রদত্ত বিকল্পগুলি রেখাচিত্রে উন্মুক্ত সংখ্যাটির সন্ধান করুন। ᱱᱚᱰᱮ ᱡᱟᱦᱟᱸ ᱱᱚᱣᱟ ᱠᱚ ᱦᱤᱥᱟᱹᱵ ᱦᱩᱭᱩᱜᱼᱟ, ᱱᱚᱣᱟ ᱠᱚ ᱚᱠᱠᱷᱚᱨ ᱴᱷᱤᱠ ᱱᱚᱝᱠᱟ ᱜᱮ, 9, 4 ᱟᱨ 13, ᱱᱚᱰᱮ ᱛᱤᱱᱟᱹᱜ ᱦᱩᱭ ᱫᱟᱲᱮᱭᱟᱜᱼᱟ? 117, 36, 32 ᱟᱨ 49᱾ ᱱᱚᱣᱟ ᱦᱚᱸ ᱠᱤᱱᱛᱩ ᱡᱳᱜᱽ ᱵᱤᱭᱳᱜᱽ ᱛᱟᱞᱟᱛᱮ ᱡᱩᱫᱤ ᱵᱚᱱ ᱧᱮᱞᱟ, ᱮᱸᱰᱮᱠᱷᱟᱱ ᱵᱚᱱ ᱵᱩᱡᱷᱟᱹᱣ ᱧᱟᱢ ᱫᱟᱲᱮᱭᱟᱜᱼᱟ ᱡᱮ ᱚᱠᱟᱴᱟᱜ ᱪᱤᱠᱟᱹ ᱛᱮᱞᱟ ᱦᱩᱭᱩᱜᱼᱟ᱾ ᱦᱮᱸ, ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ D ᱨᱮᱱᱟᱜ᱾ ᱛᱚ 49 ᱱᱚᱰᱮ ᱦᱩᱭᱩᱜᱼᱟ ᱥᱚᱦᱤ ᱞᱟᱹᱱᱟᱹᱭ ᱥᱮ ᱥᱚᱦᱤ ᱛᱮᱞᱟ, ᱦᱮᱸ ᱥᱮ᱾ ᱤᱱᱟᱹ ᱯᱚᱨᱚᱵᱚᱨᱛᱤ ᱠᱷᱮᱛᱨᱮ ᱠᱩᱠᱞᱤ ᱡᱩᱫᱤ ᱵᱚᱱ ᱧᱮᱞᱟ,